ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱠᱟᱹᱴᱤᱡ ᱚᱥᱩᱵᱤᱫᱷᱟ ᱦᱩᱭᱩᱜ ᱠᱟᱱ ᱛᱟᱦᱮᱸᱫ, ᱳᱭ ᱡᱚᱱᱱᱮ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ, ᱥᱮᱭ ᱠᱟᱨᱚᱱ ᱛᱮ ᱠᱟᱹᱴᱤᱡ ᱤᱠᱚᱧ ᱠᱷᱚᱡᱚᱜ ᱠᱟᱱᱟ᱾ ᱠᱞᱟᱥᱴᱟ ᱠᱟᱹᱴᱤᱡ ᱫᱮᱨᱤ ᱛᱮ ᱥᱩᱨᱩᱭᱮᱱ ᱛᱟᱵᱚᱱᱟ᱾ ᱪᱚᱞᱚ ᱛᱟᱦᱚᱞᱮ ᱛᱮᱦᱮᱧ ᱫᱚ ᱟᱵᱚ WBP ᱯᱚᱨᱤᱠᱠᱷᱟ ᱨᱮ ᱡᱟᱦᱟᱸ ᱟᱵᱚᱣᱟᱜ ᱵᱷᱩᱜᱳᱞ ᱯᱟᱴ ᱨᱮᱱᱟᱜ ᱡᱟᱦᱟᱸ ᱠᱚ ᱠᱚᱥᱪᱮᱱ ᱟᱯᱟᱛᱚᱛᱚ ᱧᱩᱨᱩ ᱟᱠᱟᱱ ᱛᱟᱵᱚᱱᱟ, ᱚᱸᱰᱮᱱᱟᱜ ᱠᱚᱥᱪᱮᱱ ᱠᱚᱜᱮ ᱛᱮᱦᱮᱧ ᱢᱚᱴᱟᱢᱩᱴᱤ ᱢᱟᱱᱮ 2005 ᱠᱷᱚᱱ 24 ᱯᱚᱨᱡᱚᱱᱛᱚ ᱡᱟᱦᱟᱸ ᱠᱚ ᱵᱷᱩᱜᱳᱞ ᱯᱟᱴ ᱨᱮ ᱡᱟᱦᱟᱸ ᱠᱚᱥᱪᱮᱱ ᱠᱚ ᱧᱩᱨᱩ ᱟᱠᱟᱱᱟ, ᱚᱱᱟ ᱠᱚᱜᱮ ᱚᱸᱰᱮᱱᱟᱜ ᱠᱷᱚᱱ ᱜᱮ ᱟᱵᱚ ᱛᱮᱦᱮᱧ 70ᱴᱤ ᱠᱚᱥᱪᱮᱱ ᱟᱞᱳᱪᱚᱱᱟᱭᱟᱵᱚᱱ᱾ ᱟᱨᱚ ᱮᱠᱷᱚᱱᱳ ᱵᱟᱹᱠᱤ ᱢᱮᱱᱟᱜᱼᱟ, ᱚᱱᱟ ᱫᱚ ᱱᱮᱠᱥᱴ ᱫᱤᱱ ᱪᱟᱵᱟᱭᱟᱵᱚᱱ᱾ ᱪᱚᱞᱚ ᱛᱟᱦᱚᱞᱮ ᱛᱮᱦᱮᱧᱟᱜ ᱠᱚᱥᱪᱮᱱ ᱠᱚ ᱟᱵᱚ ᱵᱚᱱ ᱧᱮᱞ ᱞᱮᱜᱮ᱾ ᱱᱚᱰᱮ ᱡᱮᱢᱚᱱ ᱯᱨᱚᱛᱷᱚᱢ 1 ᱱᱚᱢᱵᱚᱨ ᱨᱮ ᱢᱮᱱᱟᱜ ᱛᱟᱵᱚᱱᱟ ᱡᱮ ᱥᱳᱨᱚᱡᱚᱜᱚᱛ কে আবিষ্কার করেন? ᱥᱳᱨᱚᱡᱚᱜᱚᱛ ᱚᱠᱚᱭ ᱟᱵᱤᱥᱠᱟᱨ ᱠᱟᱫᱟᱭ? ᱩᱛᱛᱚᱨ ᱠᱚ ᱡᱩᱫᱤ ᱵᱟᱰᱟᱭ ᱛᱟᱵᱚᱱᱟ ᱯᱮ, ᱥᱟᱱᱟᱢ ᱠᱚᱜᱮ ᱩᱛᱛᱚᱨ ᱮᱢ ᱨᱮᱱᱟᱜ ᱪᱮᱥᱴᱟᱭ ᱛᱟᱵᱚᱱ ᱯᱮ᱾ ᱥᱳᱨᱚᱡᱚᱜᱚᱛ কে আবিষ্কার করেন? ᱱᱚᱰᱮ ᱢᱮᱱᱟᱜ ᱛᱟᱵᱚᱱᱟ ᱠᱚᱯᱟᱨᱱᱤᱠᱟᱥ ᱦᱩᱭᱩᱜᱼᱟ, ᱢᱮᱢ᱾ ᱦᱮᱸ, ᱠᱳᱯᱟᱨᱱᱤᱠᱟᱥ ᱦᱩᱭᱩᱜ ᱛᱟᱵᱚᱱᱟ᱾ ᱛᱟᱦᱚᱞᱮ ᱱᱚᱰᱮ ᱥᱳᱨᱚᱡᱚᱜᱚᱛ ᱫᱚ ᱟᱵᱤᱥᱠᱟᱨ ᱠᱟᱫᱟᱭ ᱡᱮ ᱱᱚᱣᱟ ᱠᱚ ᱚᱯᱥᱚᱱᱴᱟ ᱦᱩᱭᱱᱟ ᱠᱳᱯᱟᱨᱱᱤᱠᱟᱥ᱾ ᱩᱱᱤᱜᱮ ᱯᱨᱚᱛᱷᱚᱢ ᱟᱵᱤᱥᱠᱟᱨ ᱞᱮᱫ ᱛᱟᱵᱚᱱᱟᱭ ᱡᱮ ᱵᱮᱲᱟᱣᱟᱜ ᱪᱟᱨᱤᱫᱤᱠᱮ ᱱᱩᱠᱩ ᱜᱨᱚᱦᱚ ᱠᱚᱠᱚ ᱩᱪᱩᱨᱚᱜ ᱠᱟᱱᱟ᱾ ᱟᱨ ᱜᱮᱞᱤᱞᱤᱭᱳ ᱛᱚ ᱟᱵᱚ ᱵᱟᱰᱟᱭᱟᱵᱚᱱ ᱡᱮ ᱩᱱᱤ ᱫᱚ ᱫᱩᱨᱵᱤᱱ ᱟᱵᱤᱥᱠᱟᱨ ᱠᱟᱫ ᱛᱟᱵᱚᱱᱟᱭ᱾ ᱟᱨ ᱛᱟᱨᱯᱚᱨ ᱠᱮᱯᱞᱟᱨ ᱫᱚ ᱩᱱᱤ ᱫᱚ ᱥᱟᱫᱷᱟᱨᱚᱱᱚᱛᱚ ᱜᱨᱚᱦᱚᱣᱟᱜ ᱜᱚᱛᱤ, ᱩᱱᱠᱩ ᱡᱮ ᱟᱹᱪᱩᱨᱚᱜ ᱠᱟᱱᱟ ᱠᱚ, ᱚᱱᱟ ᱨᱮᱱᱟᱜ ᱥᱩᱛᱨᱚ ᱟᱵᱤᱥᱠᱟᱨ ᱞᱮᱫᱟᱭ᱾ ᱢᱟᱱᱮ ᱢᱤᱫᱴᱮᱱ ᱥᱩᱛᱨᱚ ᱫᱚ ᱩᱱᱠᱩᱣᱟᱜ ᱠᱚᱠᱠᱷᱚᱯᱚᱛᱷ ᱫᱚ ᱩᱯᱚᱵᱤᱛᱛᱟᱠᱟᱨ ᱜᱮᱭᱟ, ᱚᱱᱟ ᱟᱵᱤᱥᱠᱟᱨ ᱞᱮᱫᱟᱭ᱾ ᱟᱨ ᱡᱮ ᱠᱚᱠᱠᱷᱚᱯᱚᱛᱷ ᱨᱮᱱᱟᱜ ᱥᱚᱢᱟᱱᱛᱚᱨᱟᱞ ᱛᱮ ᱩᱱᱠᱩ ᱜᱨᱚᱦᱚ ᱠᱚ ᱡᱮ ᱢᱟᱱᱮ ᱩᱱᱠᱩᱣᱟᱜ ᱡᱟᱦᱟᱸ ᱜᱚᱛᱤᱯᱚᱛᱷ, ᱚᱱᱟ ᱱᱤᱨᱵᱷᱚᱨ ᱫᱟᱭ, ᱚᱱᱟ ᱞᱟᱹᱭ ᱠᱟᱫᱟᱭ᱾ ᱟᱨ ᱚᱱᱟ ᱡᱮ ᱢᱤᱫ ᱥᱚᱢᱚᱭ ᱨᱮᱜᱮ ᱢᱟᱱᱮ ᱡᱟᱦᱟᱸ ᱯᱚᱨᱤᱢᱟᱱ ᱠᱷᱮᱛᱨᱚᱯᱷᱚᱞ ᱚᱛᱤᱠᱨᱚᱢ ᱫᱟᱭ, ᱚᱱᱟ ᱦᱚᱸ ᱢᱟᱱᱮ ᱩᱱᱤ ᱠᱮᱯᱞᱟᱨ ᱜᱮ ᱟᱵᱤᱥᱠᱟᱨ ᱠᱟᱫᱟᱭ᱾ ᱟᱨ ᱟᱨᱡᱚᱵᱷᱚᱴᱴᱚ ᱛᱚ ᱟᱵᱚ ᱵᱟᱰᱟᱭᱟᱵᱚᱱ ᱡᱮ ᱥᱩᱱᱱᱚ ᱨᱮᱱᱟᱜ ᱫᱷᱟᱨᱚᱱᱟ ᱮᱢ ᱞᱮᱫᱟᱭ᱾ ᱛᱟᱨᱯᱚᱨᱮ ᱡᱟᱦᱟᱸ ᱟᱵᱚ ᱵᱤᱡᱽᱜᱚᱱᱤᱛ ᱠᱷᱮᱛᱨᱮ ᱡᱟᱦᱟᱸ ᱯᱟᱭ ᱪᱤᱱᱦᱚᱴᱟ ᱵᱮᱵᱚᱦᱟᱨ ᱜᱮᱭᱟᱵᱚᱱ, ᱡᱟᱦᱟᱸ ᱨᱮᱱᱟᱜ ᱢᱟᱱ ᱫᱚ 22/7, ᱚᱱᱟ ᱨᱮᱱᱟᱜ ᱦᱚᱸ ᱩᱱᱤᱜᱮ ᱫᱷᱟᱨᱚᱱᱟ ᱮᱢ ᱠᱟᱫ ᱛᱟᱵᱚᱱᱟᱭ᱾ ᱟᱨ ᱥᱩᱱᱱᱚ᱾ ᱥᱩᱱᱱᱚ ᱫᱚ ᱯᱨᱚᱛᱷᱚᱢ ᱟᱵᱤᱥᱠᱟᱨ ᱞᱮᱫᱟᱭ ᱥᱟᱫᱷᱟᱨᱚᱱᱚᱛᱚ ᱵᱨᱚᱦᱢᱚᱜᱩᱯᱛᱚ, ᱠᱤᱱᱛᱩ ᱛᱟᱨᱯᱚᱨ ᱚᱱᱟ ᱨᱮᱱᱟᱜ ᱫᱷᱟᱨᱚᱱᱟ ᱫᱚ ᱟᱨᱡᱚᱵᱷᱚᱴᱴᱚ ᱮᱢ ᱞᱮᱫ ᱛᱟᱵᱚᱱᱟᱭ᱾ ᱪᱚᱞᱚ ᱛᱟᱦᱚᱞᱮ 2 ᱱᱟᱢᱵᱟᱨ ᱠᱚᱥᱪᱮᱱ ᱟᱵᱚ ᱵᱚᱱ ᱧᱮᱞᱟ, ভারতের বৃহত্তম মিষ্টি জলের হ্রদ কোনটি? ᱱᱚᱰᱮ ᱢᱮᱱᱟᱜ ᱛᱟᱵᱚᱱᱟ ᱩᱞᱟᱨ, ᱪᱤᱞᱠᱟ, ᱥᱚᱢᱵᱚᱨ ᱟᱨ ᱰᱟᱞ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱢᱮᱢ, ᱱᱚᱣᱟ ᱩᱞᱟᱨ ᱦᱩᱭᱩᱜᱼᱟ᱾ ᱦᱳᱭ, ᱱᱚᱣᱟ ᱫᱚ ভারতের বৃহত্তম মিষ্টি জলের হ্রদ, ᱱᱚᱣᱟ ᱫᱚ ᱩᱞᱟᱨ, ᱱᱚᱣᱟ ᱫᱚ ᱢᱮᱱᱟᱜ ᱛᱟᱵᱚᱱᱟ ᱡᱚᱢᱢᱩ ᱠᱟᱥᱢᱤᱨ ᱨᱮ᱾ ᱟᱨ ᱡᱩᱫᱤ ᱟᱵᱚ ᱠᱚ ᱢᱮᱛᱟ ᱵᱚᱱᱟ ᱡᱮ ᱵᱷᱟᱨᱚᱛ ᱨᱮᱱᱟᱜ ᱵᱨᱤᱦᱚᱛᱛᱚᱢᱚ ᱞᱚᱵᱚᱱᱟᱠᱛᱚ ᱫᱟᱜ ᱨᱮᱱᱟᱜ ᱦᱨᱚᱫ ᱫᱚ ᱚᱠᱟᱴᱟᱜ ᱠᱟᱱ ᱛᱟᱵᱚᱱᱟ? ᱪᱤᱞᱠᱟ ᱦᱩᱭᱩᱜᱼᱟ᱾ ᱦᱳᱭ, ᱪᱤᱞᱠᱟ ᱦᱩᱭᱩᱜ ᱛᱟᱵᱚᱱᱟ᱾ ᱪᱤᱞᱠᱟ ᱫᱚ ᱢᱮᱱᱟᱜ ᱛᱟᱵᱚᱱᱟ ᱩᱲᱤᱥᱥᱟ ᱨᱮ, ᱡᱷᱚᱛᱚ ᱦᱚᱲ ᱜᱮ ᱵᱟᱰᱟᱭᱟᱵᱚᱱ ᱚᱱᱟ ᱫᱚ᱾ ᱩᱲᱤᱥᱥᱟ ᱨᱮ ᱚᱱᱟ ᱫᱚ ᱢᱮᱱᱟᱜ ᱛᱟᱵᱚᱱᱟ᱾ ᱟᱨ ᱱᱚᱣᱟ ᱰᱟᱞ ᱦᱚᱸ ᱡᱚᱢᱢᱩ ᱠᱟᱥᱢᱤᱨ ᱨᱮᱜᱮ ᱢᱮᱱᱟᱜ ᱛᱟᱵᱚᱱᱟ, ᱟᱨ ᱥᱚᱢᱵᱚᱨ ᱫᱚ ᱨᱟᱡᱚᱥᱛᱷᱟᱱ ᱨᱮ ᱢᱮᱱᱟᱜ ᱛᱟᱵᱚᱱᱟ᱾ ᱛᱟᱨᱯᱚᱨ 3 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, সুন্দরবন বদ্বীপ দুটি নদী দ্বারা সৃষ্ট, একটি গঙ্গা, অন্যটি কি? ᱱᱚᱰᱮ ᱥᱩᱵᱚᱨᱱᱚᱨᱮᱠᱷᱟ, ᱫᱟᱢᱳᱫᱚᱨ, ᱢᱚᱦᱟᱱᱚᱫᱤ, ᱵᱨᱚᱦᱢᱚᱯᱩᱛᱨᱚ, ᱱᱚᱣᱟ ᱠᱚ ᱚᱯᱥᱚᱱ ᱢᱮᱱᱟᱜ ᱛᱟᱵᱚᱱᱟ᱾ ᱛᱟᱦᱞᱮ ᱚᱠᱟᱴᱟᱜ ᱦᱩᱭᱩᱜ ᱛᱟᱵᱚᱱᱟ, ᱠᱟᱹᱴᱤᱡ ᱞᱟᱹᱭ ᱛᱟᱵᱚᱱ ᱯᱮ᱾ সুন্দরবন বদ্বীপ দুটি নদী দ্বারা সৃষ্ট, একটি গঙ্গা, অন্যটি কি? ᱱᱚᱰᱮ ᱛᱟᱦᱞᱮ ᱚᱱᱱᱚᱴᱤ ᱫᱚ ᱦᱩᱭᱩᱜ ᱠᱟᱱ ᱛᱟᱵᱚᱱᱟ, ᱟᱵᱚ ᱵᱟᱰᱟᱭᱟᱵᱚᱱ ᱡᱮ ᱥᱩᱱᱫᱚᱨᱵᱚᱱ ᱵᱚᱫᱤᱯ, ᱜᱚᱝᱜᱟ ᱵᱨᱚᱦᱢᱚᱯᱩᱛᱨᱚ, ᱚᱱᱟᱠᱤᱱ ᱛᱟᱞᱟᱨᱮ ᱢᱮᱱᱟᱜ ᱛᱟᱵᱚᱱᱟ, ᱛᱟᱦᱞᱮ ᱱᱚᱰᱮ ᱵᱨᱚᱦᱢᱚᱯᱩᱛᱨᱚ ᱦᱩᱭᱮᱱ ᱛᱟᱵᱚᱱᱟ, ᱜᱷᱚ ᱚᱯᱥᱚᱱᱴᱟ ᱦᱩᱭᱮᱱ ᱛᱟᱵᱚᱱᱟ᱾ ᱛᱟᱨᱯᱚᱨ ᱱᱚᱰᱮ 4 ᱱᱟᱢᱵᱟᱨ ᱨᱮ ᱢᱮᱱᱟᱜ ᱛᱟᱵᱚᱱᱟ, পৃথিবীর বৃহত্তম দ্বীপ কোনটি? ᱯᱨᱤᱛᱷᱤᱵᱤ ᱨᱮᱱᱟᱜ ᱵᱨᱤᱦᱚᱛᱛᱚᱢᱚ ᱫᱤᱯ ᱫᱚ ᱚᱠᱟᱴᱟᱜ ᱠᱟᱱᱟ? ᱱᱚᱰᱮ ᱯᱨᱚᱛᱷᱚᱢ ᱚᱯᱥᱚᱱ ᱢᱮᱱᱟᱜ ᱛᱟᱵᱚᱱᱟ ᱜᱨᱤᱱল্যান্ᱰ, ᱛᱟᱨᱯᱚᱨ ᱢᱮᱱᱟᱜ ᱛᱟᱵᱚᱱᱟ ᱟᱭᱤᱥল্যান্ᱰ, ᱛᱟᱨᱯᱚᱨ ᱢᱮᱱᱟᱜ ᱛᱟᱵᱚᱱᱟ ᱟᱱᱫᱟᱢᱟᱱ, ᱛᱟᱨᱯᱚᱨ ᱢᱮᱱᱟᱜ ᱛᱟᱵᱚᱱᱟ ᱤᱱᱫᱳᱱᱮᱥᱤᱭᱟ᱾ ᱛᱟᱦᱞᱮ ᱱᱚᱣᱟ ᱠᱚ ᱢᱚᱫᱽᱫᱷᱮ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱯᱨᱤᱛᱷᱤᱵᱤ ᱨᱮᱱᱟᱜ ᱵᱨᱤᱦᱚᱛᱛᱚᱢᱚ ᱫᱤᱯ ᱫᱚ ᱜᱨᱤᱱল্যান্ᱰ ᱦᱩᱭᱩᱜ ᱛᱟᱵᱚᱱᱟ᱾ ᱱᱚᱣᱟ ᱯᱨᱚᱛᱷᱚᱢ ᱚᱯᱥᱚᱱᱴᱟ ᱠᱚ, ᱱᱚᱣᱟ ᱫᱚ ᱢᱮᱱᱟᱜ ᱛᱟᱵᱚᱱᱟ ᱩᱛᱛᱚᱨ ᱟᱴᱞᱟᱱᱴᱤᱠ ᱢᱚᱦᱟᱥᱟᱜᱚᱨ ᱨᱮ᱾ ᱩᱛᱛᱚᱨ ᱟᱴᱞᱟᱱᱴᱤᱠ ᱢᱚᱦᱟᱥᱟᱜᱚᱨ᱾ ᱩᱛᱛᱚᱨ ᱟᱴᱞᱟᱱᱴᱤᱠ ᱢᱚᱦᱟᱥᱟᱜᱚᱨ ᱨᱮ ᱢᱮᱱᱟᱜ ᱛᱟᱵᱚᱱᱟ᱾ ᱟᱨ ᱵᱷᱟᱨᱚᱛ ᱨᱮᱱᱟᱜ ᱵᱨᱤᱦᱚᱛᱛᱚᱢᱚ ᱫᱤᱯ ᱡᱩᱫᱤ ᱢᱮᱛᱟ ᱵᱚᱱᱟᱭ, ᱩᱱ ᱫᱚ ᱦᱩᱭᱩᱜ ᱛᱟᱵᱚᱱᱟ ᱜᱨᱮᱴ ᱱᱤᱠᱳᱵᱚᱨ᱾ ᱟᱨ ᱡᱩᱫᱤ ᱱᱚᱫᱤ ᱜᱚᱴᱷᱤᱛᱚ ᱫᱤᱯᱮ ᱢᱮᱛᱟ ᱵᱚᱱᱟ, ᱩᱱ ᱫᱚ ᱢᱟᱡᱩᱞᱤ ᱫᱤᱯ ᱦᱩᱭᱩᱜ ᱛᱟᱵᱚᱱᱟ, ᱡᱟᱦᱟᱸ ᱫᱚ ᱵᱨᱚᱦᱢᱚᱯᱩᱛᱨᱚ ᱱᱚᱭ ᱨᱮ, ᱟᱥᱟᱢ ᱨᱮ ᱢᱮᱱᱟᱜᱼᱟ, ᱵᱨᱚᱦᱢᱚᱯᱩᱛᱨᱚ ᱱᱚᱭ ᱪᱮᱛᱟᱱ ᱨᱮ᱾ ᱛᱟᱨᱯᱚᱨ ᱱᱚᱰᱮ 5 ᱱᱟᱢᱵᱟᱨ ᱨᱮ ᱢᱮᱱᱮᱫ ᱛᱟᱵᱚᱱᱟᱭ, ᱩᱛᱛᱚᱨ ᱜᱳᱞᱟᱨᱫᱷᱮ ᱠᱳᱱ ᱫᱤᱱᱴᱤ ᱢᱚᱦᱟᱵᱤষᱩᱵ ᱱᱟᱢᱮ ᱯᱚᱨᱤᱪᱤᱛ? ᱱᱚᱰᱮ ᱛᱟᱦᱚᱞᱮ ᱚᱠᱟᱴᱟᱜ ᱫᱤᱱ ᱢᱚᱦᱟᱵᱤষᱩᱵ ᱧᱩᱛᱩᱢ ᱛᱮ ᱯᱚᱨᱤᱪᱤᱛᱚ? 23 ᱥᱮᱯᱴᱮᱢᱵᱚᱨ, 22 ᱰᱤᱥᱮᱢᱵᱚᱨ, 21 ᱡᱩᱱ ᱥᱮ 21 ᱢᱟᱨᱪ? ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱟᱸᱡᱚᱢᱮᱫ ᱛᱟᱵᱚᱱᱟ ᱯᱮ? ᱦᱳᱭ ᱢᱮᱢ᱾ ᱱᱚᱰᱮ ᱛᱟᱦᱚᱞᱮ ᱚᱠᱟᱴᱟᱜ ᱦᱩᱭᱩᱜ ᱛᱟᱵᱚᱱᱟ? ᱩᱛᱛᱚᱨ ᱜᱳᱞᱟᱨᱫᱷᱮ ᱠᱳᱱ ᱫᱤᱱᱴᱤ? 23ᱥᱮ ᱥᱮᱯᱴᱮᱢᱵᱚᱨ᱾ 23ᱥᱮ ᱥᱮᱯᱴᱮᱢᱵᱚᱨ ᱫᱚ ᱡᱚᱞᱚ ᱵᱤষᱩᱵ ᱛᱟᱵᱚᱱ᱾ 21ᱥᱮ ᱢᱟᱨᱪ ᱵᱟᱝ ᱦᱩᱭᱩᱜᱼᱟ? 21ᱥᱮ ᱢᱟᱨᱪ᱾ ᱛᱟᱵᱚᱱᱟ 21ᱥᱮ ᱢᱟᱨᱪ, ᱛᱟᱦᱚᱞᱮ ᱢᱚᱦᱟ ᱵᱤষᱩᱵ ᱦᱩᱭᱮᱱ ᱛᱟᱵᱚᱱᱟ᱾ ᱱᱚᱣᱟ 23ᱥᱮ ᱥᱮᱯᱴᱮᱢᱵᱚᱨ ᱫᱚ ᱡᱚᱞᱚ ᱵᱤষᱩᱵ ᱦᱩᱭᱮᱱ ᱛᱟᱵᱚᱱᱟ᱾ ᱛᱟᱨᱯᱚᱨ ᱱᱚᱰᱮ ᱢᱮᱱᱟᱜ ᱛᱟᱵᱚᱱᱟ, ᱦᱤᱨᱟᱠᱩᱫ ᱵᱟᱸᱫᱷ ᱠᱳᱱ ᱱᱚᱫᱤᱨ ᱩᱯᱚᱨ ᱚᱵᱚᱥᱛᱷᱤᱛ? ᱢᱚᱦᱟᱱᱚᱫᱤ᱾ ᱦᱳᱭ, ᱢᱚᱦᱟᱱᱚᱫᱤ᱾ ᱱᱚᱣᱟ ᱫᱚ ᱢᱮᱱᱟᱜ ᱛᱟᱵᱚᱱᱟ ᱩᱲᱤᱥᱥᱟ ᱨᱮ᱾ ᱛᱟᱦᱚᱞᱮ ᱱᱚᱣᱟᱴᱟᱜ ᱦᱩᱭᱮᱱ ᱛᱟᱵᱚᱱᱟ ᱡᱮ ᱦᱤᱨᱟᱠᱩᱫ ᱵᱟᱸᱫᱷ ᱫᱚ ᱢᱚᱦᱟᱱᱚᱫᱤ ᱪᱮᱛᱟᱱ ᱨᱮ ᱢᱮᱱᱟᱜ ᱛᱟᱵᱚᱱᱟ᱾ ᱛᱟᱨᱯᱚᱨ ᱱᱚᱰᱮ 7 ᱱᱟᱢᱵᱟᱨ ᱨᱮ ᱢᱮᱱᱟᱜ ᱛᱟᱵᱚᱱᱟ, ᱵᱤᱠᱠᱷᱟᱛᱚ ᱜᱟᱨᱳᱥᱳᱯᱯᱟ ᱡᱚᱞᱚᱯᱨᱚᱯᱟᱛ ᱠᱳᱱ ᱱᱚᱫᱤᱨ ᱩᱯᱚᱨ ᱚᱵᱚᱥᱛᱷᱤᱛ? ᱱᱚᱰᱮ ᱚᱯᱥᱚᱱ ᱠᱚ ᱦᱩᱭᱩᱜ ᱠᱟᱱ ᱛᱟᱵᱚᱱᱟ ᱚᱢᱚᱨᱟᱵᱚᱛᱤ, ᱥᱚᱨᱟᱵᱚᱛᱤ, ᱠᱟᱵᱮᱨᱤ, ᱤᱱᱫᱨᱟᱵᱚᱛᱤ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱱᱚᱣᱟ ᱡᱟᱦᱟᱸ ᱵᱤᱠᱠᱷᱟᱛᱚ ᱜᱟᱨᱳᱥᱚᱯᱯᱟ ᱡᱚᱞᱚᱯᱨᱚᱯᱟᱛ ᱡᱟᱦᱟᱸ, ᱱᱚᱣᱟ ᱜᱮ ᱡᱳᱜᱽ ᱡᱚᱞᱚᱯᱨᱚᱯᱟᱛ ᱠᱚ ᱢᱮᱛᱟᱜ ᱠᱟᱱᱟ᱾ ᱱᱚᱣᱟ ᱡᱚᱞᱚᱯᱨᱚᱯᱟᱛ ᱜᱮ ᱡᱳᱜᱽ ᱡᱚᱞᱚᱯᱨᱚᱯᱟᱛ, ᱟᱵᱟᱨ ᱢᱚᱦᱟᱛᱢᱟ ᱜᱟᱱᱫᱷᱤ ᱡᱚᱞᱚᱯᱨᱚᱯᱟᱛ ᱦᱚᱸᱠᱚ ᱢᱮᱱᱫᱟ᱾ ᱠᱟᱵᱮᱨᱤ ᱱᱚᱫᱤ ᱦᱩᱭᱩᱜᱼᱟ? ᱵᱟᱝ, ᱵᱟᱝ, ᱠᱟᱵᱮᱨᱤ ᱱᱚᱫᱤ ᱨᱮᱫᱚ ᱵᱟᱝ ᱦᱩᱭᱩᱜ ᱛᱟᱵᱚᱱᱟ, ᱱᱚᱣᱟ ᱫᱚ ᱥᱚᱨᱟᱵᱚᱛᱤ ᱱᱟᱹᱭ ᱨᱮ ᱢᱮᱱᱟᱜ ᱛᱟᱵᱚᱱᱟ᱾ ᱱᱚᱣᱟᱴᱟᱜ ᱚᱯᱥᱚᱱ, ᱠᱷᱚ ᱚᱯᱥᱚᱱᱴᱟ ᱦᱩᱭᱮᱱ ᱛᱟᱵᱚᱱᱟ᱾ ᱛᱟᱨᱯᱚᱨ ᱱᱚᱰᱮ 8 ᱱᱟᱢᱵᱟᱨ ᱨᱮ ᱢᱮᱱᱟᱜ ᱛᱟᱵᱚᱱᱟ, ᱯᱚᱥᱪᱤᱢ ᱵᱚᱝᱜᱮᱨ ᱫᱤᱨᱜᱷᱚᱛᱚᱢᱚ ᱥᱮᱛᱩ ᱠᱳᱱᱴᱤ? ᱱᱚᱰᱮ ᱢᱮᱱᱟᱜ ᱛᱟᱵᱚᱱᱟ ᱡᱚᱭᱤ ᱥᱮᱛᱩ, ᱵᱷᱩᱛᱱᱤ ᱥᱮᱛᱩ, ᱯᱷᱟᱨᱟᱠᱠᱟ ᱥᱮᱛᱩ ᱟᱨ ᱨᱚᱵᱤᱱᱫᱨᱚ ᱥᱮᱛᱩ᱾ ᱱᱚᱣᱟ ᱱᱚᱰᱮ ᱛᱟᱦᱚᱞᱮ ᱡᱚᱭᱤ ᱥᱮᱛᱩ᱾ ᱱᱚᱣᱟ ᱡᱚᱭᱤ ᱥᱮᱛᱩ ᱫᱚ ᱛᱟᱦᱚᱞᱮ ᱚᱠᱟ ᱱᱟᱹᱭ ᱪᱮᱛᱟᱱ ᱨᱮ ᱢᱮᱱᱟᱜ ᱛᱟᱵᱚᱱᱟ? ᱱᱚᱣᱟ ᱫᱚ ᱢᱮᱱᱟᱜ ᱛᱟᱵᱚᱱᱟ ᱛᱤᱥᱛᱟ ᱱᱟᱹᱭ ᱪᱮᱛᱟᱱ ᱨᱮ᱾ ᱱᱚᱣᱟ ᱫᱚ ᱢᱮᱱᱟᱜ ᱛᱟᱵᱚᱱᱟ ᱛᱤᱥᱛᱟ ᱱᱟᱹᱭ᱾ ᱠᱳᱪᱵᱤᱦᱟᱨ ᱡᱮᱞᱟ ᱨᱮᱱᱟᱜ ᱦᱚᱞᱫᱤᱵᱟᱲᱤ ᱟᱨ ᱢᱮᱠᱷᱞᱤᱜᱚᱧᱡᱚ, ᱚᱱᱟ ᱵᱟᱨᱭᱟ ᱡᱟᱦᱟᱸ ᱥᱚᱦᱚᱨ ᱚᱱᱟ ᱢᱮᱱᱟᱜᱼᱟ, ᱢᱟᱱᱮ ᱚᱸᱰᱮ ᱢᱚᱫᱽᱫᱷᱮ ᱥᱚᱝᱡᱳᱜᱽ ᱨᱚᱠᱠᱷᱟ ᱟᱠᱟᱫᱟᱭ᱾ ᱛᱟᱨᱯᱚᱨ ᱱᱚᱰᱮ 9 ᱱᱟᱢᱵᱟᱨ ᱨᱮ ᱢᱮᱱᱟᱜ ᱛᱟᱵᱚᱱᱟ, 10 ᱰᱤᱜᱽᱨᱤ ᱪᱮᱱᱮᱞ ᱱᱤᱢᱱᱳᱠᱛᱚ ᱠᱳᱱ ᱫᱩᱴᱤᱨ ᱢᱟᱡᱷᱠᱷᱟᱱ ᱫᱤᱭᱮ ᱜᱮᱪᱷᱮ? ᱱᱚᱰᱮ ᱚᱯᱥᱚᱱ ᱠᱚ ᱦᱩᱭᱮᱱ ᱛᱟᱵᱚᱱᱟ ᱨᱟᱢᱮᱥᱣᱚᱨᱚᱢ ᱮᱵᱚᱝ ᱡᱟᱯᱷᱱᱟ ᱩᱯᱚᱫᱽᱫᱤᱯ, ᱟᱱᱫᱟᱢᱟᱱ ও নিকোবর দ্বীপপুঞ্জ, দক্ষিণ আন্দামান ও লিটল আন্দামান দ্বীপপুঞ্জ, গ্রেট নিকোবর এবং সুমাত্রা দ্বীপপুঞ্জ। ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ? ᱟᱱᱫᱟᱢᱟᱱ ᱱᱤᱠᱳᱵᱚᱨ ᱫᱤᱯᱯᱩᱧᱡᱚ᱾ ᱦᱳᱭ, ᱟᱱᱫᱟᱢᱟᱱ ᱳ ᱱᱤᱠᱳᱵᱚᱨ ᱫᱤᱯᱯᱩᱧᱡᱚ᱾ ᱱᱚᱣᱟ ᱛᱟᱦᱚᱞᱮ ᱠᱷᱚ ᱚᱯᱥᱚᱱᱴᱟ ᱦᱩᱭᱮᱱ ᱛᱟᱵᱚᱱᱟ᱾ ᱱᱚᱰᱮ ᱡᱮᱢᱚᱱ ᱯᱚᱥᱪᱤᱢ ᱵᱚᱝᱜᱚ ᱨᱮᱱᱟᱜ ᱫᱤᱨᱜᱷᱚᱛᱚᱢᱚ ᱥᱮᱛᱩ ᱟᱵᱚ ᱠᱚ ᱢᱮᱛᱟᱜ ᱵᱚᱱᱟ ᱛᱤᱥᱛᱟ᱾ ᱟᱨ ᱡᱩᱫᱤ ᱟᱵᱚ ᱵᱚᱱ ᱧᱮᱞᱟ ᱡᱮ ᱵᱷᱟᱨᱚᱛ ᱨᱮᱱᱟᱜ ᱫᱤᱨᱜᱷᱚᱛᱚᱢᱚ ᱥᱮᱛᱩ, ᱵᱷᱟᱨᱚᱛ ᱨᱮᱱᱟᱜ ᱫᱤᱨᱜᱷᱚᱛᱚᱢᱚ ᱥᱮᱛᱩ ᱫᱚ ᱪᱮᱫ ᱦᱩᱭᱩᱜ ᱛᱟᱵᱚᱱᱟ? ᱵᱷᱟᱨᱚᱛ ᱨᱮᱱᱟᱜ ᱫᱚ ᱡᱟᱦᱟᱸ ᱵᱷᱩᱯᱮᱱ ᱦᱟᱡᱟᱨᱤᱠᱟ ᱥᱮᱛᱩ, ᱡᱟᱦᱟᱸ ᱠᱚ ᱞᱟᱹᱭᱫᱟ ᱡᱮ ᱵᱨᱚᱦᱢᱚᱯᱩᱛᱨᱚ ᱨᱮᱱᱟᱜ ᱡᱟᱦᱟᱸ ᱞᱳᱦᱤᱛ ᱱᱚᱫᱤ, ᱚᱱᱟ ᱪᱮᱛᱟᱱ ᱨᱮ ᱢᱮᱱᱟᱜ ᱛᱟᱵᱚᱱᱟ ᱵᱷᱩᱯᱮᱱ ᱦᱟᱡᱟᱨᱤᱠᱟ ᱥᱮᱛᱩ᱾ ᱱᱚᱣᱟ ᱦᱚᱸ ᱠᱟᱹᱴᱤᱡ ᱵᱟᱰᱟᱭ ᱦᱩᱭᱩᱜ ᱛᱟᱵᱚᱱᱟ, ᱵᱷᱩᱯᱮᱱ ᱦᱟᱡᱟᱨᱤᱠᱟ ᱥᱮᱛᱩ᱾ ᱵᱷᱩᱯᱮᱱ ᱦᱟᱡᱟᱨᱤᱠᱟ ᱥᱮᱛᱩ᱾ ᱱᱚᱣᱟ ᱫᱚ ᱦᱩᱭᱩᱜ ᱠᱟᱱ ᱛᱟᱵᱚᱱᱟ ᱵᱷᱟᱨᱚᱛ ᱨᱮᱱᱟᱜ ᱫᱤᱨᱜᱷᱚᱛᱚᱢᱚ ᱥᱮᱛᱩ, ᱡᱟᱦᱟᱸ ᱫᱚ ᱵᱨᱚᱦᱢᱚᱯᱩᱛᱨᱚ ᱱᱟᱹᱭ ᱨᱮ, ᱱᱟᱹᱭ ᱨᱮᱱᱟᱜ ᱡᱟᱦᱟᱸ ᱞᱳᱦᱤᱛ ᱱᱚᱫᱤ, ᱚᱱᱟᱨᱮ ᱢᱮᱱᱟᱜ ᱛᱟᱵᱚᱱᱟ᱾ ᱪᱚᱞᱚ ᱛᱟᱦᱞᱮ ᱱᱮᱠᱥᱴ ᱠᱚᱥᱪᱮᱱ ᱵᱚᱱ ᱧᱮᱞ ᱞᱮᱜᱮ᱾ নিচের কোনটি পশ্চিমবঙ্গের ডেনমার্কের উপনিবেশ ছিল? ᱱᱚᱰᱮ ᱢᱮᱱᱫᱟᱭ ᱪᱩᱸᱪᱩᱲᱟ ᱦᱩᱜᱽᱞᱤ, ᱪᱚᱱᱫᱚᱱᱱᱚᱜᱚᱨ ᱦᱩᱜᱽᱞᱤ, ᱥᱨᱤᱨᱟᱢᱯᱩᱨ ᱦᱩᱜᱽᱞᱤ ᱥᱮ ᱵᱮᱨᱟᱠᱯᱩᱨ ᱩᱛᱛᱚᱨ 24 ᱯᱚᱨᱜᱚᱱᱟ, ᱚᱠᱟᱴᱟᱜ ᱦᱩᱭᱩᱜ ᱛᱟᱵᱚᱱᱟ? নিচের কোনটি পশ্চিমবঙ্গের ডেনমার্কের? ᱵᱟᱝ, ᱱᱚᱰᱮ ᱫᱚ ᱥᱨᱤᱨᱟᱢᱯᱩᱨ ᱦᱩᱜᱽᱞᱤ ᱦᱩᱭᱩᱜ ᱛᱟᱵᱚᱱᱟ, ᱱᱚᱣᱟ ᱜ ᱱᱟᱢᱵᱟᱨ ᱚᱯᱥᱚᱱᱴᱟ ᱦᱩᱭᱩᱜ ᱛᱟᱵᱚᱱᱟ᱾ ᱟᱨ ᱱᱚᱣᱟ ᱥᱚᱢᱚᱭ ᱠᱟᱞ ᱫᱚ ᱛᱟᱦᱮᱸ ᱠᱟᱱᱟ 1755 ᱠᱷᱚᱱ, 1755 ᱠᱷᱚᱱ 1845, ᱱᱚᱣᱟ ᱥᱚᱢᱚᱭ ᱠᱟᱞ ᱢᱚᱫᱽᱫᱷᱮ᱾ ᱛᱟᱨᱯᱚᱨ 11 ᱱᱟᱢᱵᱟᱨ ᱠᱚᱥᱪᱮᱱ ᱦᱩᱭᱮᱱ ᱛᱟᱵᱚᱱᱟ, নিচের কোনটি রবি শস্য নয়? ᱱᱚᱰᱮ ᱢᱮᱱᱟᱜᱼᱟ ᱜᱚᱢ, ᱥᱚᱨᱥᱮ, ᱛᱩᱞᱟ, ᱰᱟᱞ᱾ ᱚᱠᱟᱴᱟᱜ ᱵᱟᱝ ᱠᱟᱱᱟ ᱨᱚᱵᱤ ᱥᱚᱥᱭᱚ? ᱰᱟᱞ᱾ ᱨᱚᱵᱤ ᱥᱚᱥᱭᱚ, ᱰᱟᱞ ᱫᱚ ᱵᱟᱝ ᱦᱩᱭᱩᱜ ᱛᱟᱵᱚᱱᱟ, ᱱᱚᱰᱮ ᱫᱚ ᱛᱩᱞᱟ ᱦᱩᱭᱩᱜᱼᱟ᱾ ᱨᱚᱵᱤ ᱥᱚᱥᱭᱚ ᱟᱨ ᱠᱷᱟᱨᱤᱯ ᱥᱚᱥᱭᱚ ᱢᱮᱱᱟᱜ ᱛᱟᱵᱚᱱᱟ᱾ ᱨᱚᱵᱤ ᱥᱚᱥᱭᱚ ᱠᱚᱫᱚ ᱪᱤᱠᱟᱹᱭ ᱜᱮᱭᱟ ᱠᱚ ᱡᱮ ᱥᱤᱛᱠᱟᱞᱮᱨ ᱥᱩᱨᱩᱛᱮ ᱚᱱᱟ ᱫᱚ ᱢᱟᱱᱮ ᱦᱩᱭᱩᱜ ᱜᱮᱭᱟ ᱟᱨ ᱛᱟᱨᱯᱚᱨ ᱠᱚ ᱨᱟᱠᱟᱵ ᱜᱮᱭᱟ᱾ ᱟᱨ ᱡᱟᱦᱟᱸ ᱫᱚ ᱵᱚᱨᱥᱟ ᱨᱮᱱᱟᱜ ᱥᱩᱨᱩ, ᱚᱱᱟ ᱫᱚ ᱠᱷᱟᱨᱤᱯ ᱥᱚᱥᱭᱚ ᱡᱟᱦᱟᱸ ᱵᱚᱱ ᱢᱮᱱᱫᱟ, ᱱᱚᱰᱮ ᱫᱚ ᱛᱩᱞᱟ ᱫᱚ ᱠᱷᱟᱨᱤᱯ ᱥᱚᱥᱭᱚ ᱠᱟᱱᱟ, ᱨᱚᱵᱤ ᱥᱚᱥᱭᱚ ᱫᱚ ᱵᱟᱝ ᱠᱟᱱᱟ᱾ ᱜᱚᱢ, ᱥᱚᱨᱥᱮ, ᱰᱟᱞ, ᱟᱞᱩ, ᱱᱚᱣᱟ ᱠᱚᱫᱚ ᱡᱮᱢᱚᱱ, ᱱᱚᱣᱟ ᱠᱚᱫᱚ ᱨᱚᱵᱤ ᱥᱚᱥᱭᱚ ᱨᱮᱱᱟᱜ ᱩᱫᱟᱦᱚᱨᱚᱱ ᱠᱟᱱᱟ᱾ ᱛᱟᱨᱯᱚᱨ ᱱᱚᱰᱮ 12 ᱱᱟᱢᱵᱟᱨ ᱠᱚᱥᱪᱮᱱ ᱦᱩᱭᱮᱱ ᱛᱟᱵᱚᱱᱟ, নিচের কোনটি একটি জীবন্ত জীবাশ্মের উদাহরণ নয়? সি অর্চিন, লিমুলাস, স্ফেনোডন আর কোয়েলাকান্থ, ᱚᱠᱟᱴᱟᱜ ᱦᱩᱭᱩᱜ ᱛᱟᱵᱚᱱᱟ? ᱞᱟᱹᱭᱫᱟᱭ নিচের কোনটি জীবন্ত জীবাশ্মের উদাহরণ নয়? ᱚᱠᱟᱴᱟᱜ ᱫᱚ ᱡᱤᱵᱚᱱᱛᱚ ᱡᱤᱵᱟᱥᱥᱚ ᱵᱟᱝ ᱠᱟᱱᱟ? ᱱᱚᱰᱮ ᱡᱤᱵᱚᱱᱛᱚ ᱡᱤᱵᱟᱥᱥᱚ ᱨᱮᱱᱟᱜ ᱩᱫᱟᱦᱚᱨᱚᱱ ᱵᱟᱝ ᱠᱟᱱᱟ ᱱᱚᱣᱟ ᱠᱚᱭᱞᱟᱠᱟᱥᱛᱷᱚ᱾ ᱢᱮᱱᱟᱜ ᱜᱮᱭᱟ, ᱟᱨ ᱱᱚᱣᱟ ᱫᱚ ᱚᱥᱴᱨᱮᱞᱤᱭᱟ ᱨᱮ ᱧᱮᱞᱚᱜᱼᱟ᱾ ᱛᱟᱨᱯᱚᱨ 13 ᱱᱟᱢᱵᱟᱨ ᱦᱩᱭᱩᱜ ᱠᱟᱱ ᱛᱟᱵᱚᱱᱟ, একটি মানচিত্রে যে রেখার দ্বারা সমান বৃষ্টিপাত সমন্বিত স্থানগুলিকে নির্দেশ করা হয় তার নাম কি? ᱚᱯᱥᱚᱱ ᱠᱚ ᱦᱩᱭᱮᱱ ᱛᱟᱵᱚᱱᱟ ᱟᱭᱥᱳᱨᱮᱭᱤᱱ, ᱟᱭᱥᱳᱦᱮᱞ, ᱠᱚᱱᱴᱩᱨ ᱞᱟᱭᱤᱱ, ᱟᱭᱥᱳᱦᱟᱭᱮᱴ᱾ ᱚᱠᱟᱴᱟᱜ ᱦᱩᱭᱩᱜ ᱛᱟᱵᱚᱱᱟ? ᱟᱭᱥᱳᱨᱮᱱ᱾ ᱵᱟᱝ, ᱟᱭᱥᱳᱨᱮᱱ ᱫᱚ ᱵᱟᱝ ᱦᱩᱭᱩᱜᱼᱟ, ᱱᱚᱰᱮ ᱫᱚ ᱟᱭᱥᱳᱦᱟᱭᱮᱴ ᱦᱩᱭᱩᱜᱼᱟ᱾ ᱛᱟᱨᱯᱚᱨ ᱱᱚᱰᱮ 14 ᱱᱟᱢᱵᱟᱨ ᱨᱮ ᱢᱮᱱᱟᱜ ᱛᱟᱵᱚᱱᱟ, ᱮᱥᱤᱭᱟᱨ ᱫᱤᱨᱜᱷᱚᱛᱚᱢᱚ ᱱᱚᱫᱤᱨ ᱱᱟᱢ ᱠᱤ? ᱮᱥᱤᱭᱟᱨ ᱫᱤᱨᱜᱷᱚᱛᱚᱢᱚ ᱱᱟᱢ ᱠᱤ? ᱪᱮᱫ ᱦᱩᱭᱩᱜ ᱛᱟᱵᱚᱱᱟ? ᱤᱭᱟᱝ ᱥᱤᱠᱤᱭᱟᱝ᱾ ᱦᱳᱭ᱾ ᱤᱭᱟᱝ ᱥᱤᱠᱤᱭᱟᱝ᱾ ᱮᱥᱤᱭᱟᱨ ᱫᱤᱨᱜᱷᱚᱛᱚᱢᱚ ᱱᱚᱫᱤ ᱫᱚ ᱤᱭᱟᱝ ᱥᱤᱠᱤᱭᱟᱝ ᱦᱩᱭᱮᱱ ᱛᱟᱵᱚᱱᱟ᱾ ᱟᱨ ᱡᱩᱫᱤ ᱟᱵᱚ ᱠᱚ ᱢᱮᱛᱟ ᱵᱚᱱᱟ ᱡᱮ ᱦᱳᱣᱟᱝ ᱦᱳ, ᱱᱚᱰᱮ ᱡᱮᱢᱚᱱ ᱦᱳᱣᱟᱝ ᱦᱳ ᱫᱚ ᱪᱤᱱ ᱨᱮᱱᱟᱜ ᱫᱩᱠᱠᱷᱚ ᱠᱚ ᱢᱮᱛᱟᱭᱟ᱾ ᱱᱚᱰᱮ ᱡᱮᱢᱚᱱ ᱟᱵᱚ ᱱᱚᱰᱮ ᱠᱷᱚᱱ ᱦᱚᱭᱛᱳ ᱦᱮᱡ ᱫᱟᱲᱮᱭᱟᱜᱼᱟ, ᱪᱤᱱ ᱨᱮᱱᱟᱜ ᱫᱩᱠᱠᱷᱚ ᱫᱚ ᱦᱳᱣᱟᱝ ᱦᱳ ᱠᱚ ᱢᱮᱛᱟᱭᱟ᱾ তারপরে ᱱᱚᱰᱮ 15 ᱱᱟᱢᱵᱟᱨ, আয়তনের নিরিখে পৃথিবীর বৃহত্তম দেশটি হলো, ᱚᱠᱟᱴᱟᱜ ᱦᱩᱭᱩᱜ ᱛᱟᱵᱚᱱᱟ? ᱱᱚᱣᱟ ᱠᱚᱥᱪᱮᱱ ᱫᱚ ᱟᱜᱮᱨ ᱫᱤᱱ ᱟᱵᱚ ᱯᱟᱲᱦᱟᱣ ᱞᱮᱫᱟ᱾ ᱨᱟᱥᱤᱭᱟ᱾ ᱦᱳᱭ, ᱨᱟᱥᱤᱭᱟ ᱦᱩᱭᱮᱱ ᱛᱟᱵᱚᱱᱟ ᱟᱭᱚᱛᱚᱱᱮᱨ ᱱᱤᱨᱤᱠᱷᱮ ᱡᱷᱚᱛᱚ ᱠᱷᱚᱱ ᱵᱨᱤᱦᱚᱛᱛᱚᱢᱚ ᱫᱮᱥ, ᱨᱟᱥᱤᱭᱟ᱾ ᱛᱟᱨᱯᱚᱨ ᱢᱮᱱᱟᱭ ᱛᱟᱵᱚᱱᱟ ᱠᱟᱱᱟᱰᱟ ᱥᱮᱠᱮᱱᱰ ᱨᱮ, ᱛᱟᱨᱯᱚᱨ ᱢᱮᱱᱟᱭ ᱛᱟᱵᱚᱱᱟ ᱪᱤᱱ, ᱛᱟᱨᱯᱚᱨ ᱢᱟᱨᱠᱤᱱ ᱡᱩᱠᱛᱚᱨᱟᱥᱴᱨᱚ, ᱛᱟᱨᱯᱚᱨ ᱵᱨᱟᱡᱤᱞ, ᱛᱟᱨᱯᱚᱨ ᱚᱥᱴᱨᱮᱞᱤᱭᱟ, ᱟᱨ ᱥᱚᱯᱛᱚᱢ ᱨᱮᱫᱚ ᱟᱵᱚ ᱵᱷᱟᱨᱚᱛ ᱢᱮᱱᱟᱭ ᱛᱟᱵᱚᱱᱟ᱾ ᱱᱚᱣᱟ ᱠᱚᱥᱪᱮᱱ ᱫᱚ ᱟᱜᱮᱨ ᱫᱤᱱ ᱟᱞᱳᱪᱚᱱᱟ ᱦᱩᱭ ᱞᱮᱱᱟ᱾ ᱛᱟᱨᱯᱚᱨᱮ ᱱᱚᱰᱮ ᱢᱮᱱᱫᱟᱭ, 16 ᱱᱟᱢᱵᱟᱨ ᱠᱚᱥᱪᱮᱱ ᱦᱩᱭᱮᱱ ᱛᱟᱵᱚᱱᱟ, বাজাদা নামক ভূমিরূপটি কোন অঞ্চলে দেখতে পাওয়া যায়? ᱯᱚᱨᱵᱚᱛᱮᱨ ᱥᱤᱠᱷᱚᱨ ᱚᱧᱪᱚᱞᱮ, ᱥᱚᱢᱚᱛᱚᱞ ᱵᱷᱩᱢᱤᱛᱮ, ᱢᱟᱞᱵᱷᱩᱢᱤ ᱚᱧᱪᱚᱞᱮ, ᱢᱚᱨᱩ ᱚᱧᱪᱚᱞᱮ, ᱚᱠᱟᱨᱮ ᱧᱮᱞᱚᱜᱼᱟ? ᱢᱚᱨᱩ ᱚᱧᱪᱚᱞ ᱨᱮ᱾ ᱦᱳᱭ, ᱢᱚᱨᱩ ᱚᱧᱪᱚᱞ ᱨᱮ ᱧᱮᱞᱚᱜᱼᱟ᱾ ᱛᱟᱨᱯᱚᱨ ᱨᱮᱱᱟᱜ ᱠᱚᱥᱪᱮᱱ ᱦᱩᱭᱩᱜ ᱠᱟᱱ ᱛᱟᱵᱚᱱᱟ 17 ᱱᱚᱢᱵᱚᱨ ᱨᱮ ᱡᱟᱦᱟᱸ, ᱯᱨᱤᱛᱷᱤᱵᱤᱨ ᱥᱩᱥᱠᱚᱛᱚᱢᱚ ᱥᱛᱷᱟᱱᱴᱤ ᱠᱳᱱ ᱢᱚᱦᱟᱫᱮᱥᱮ ᱚᱵᱚᱥᱛᱷᱤᱛᱚ? ᱫᱚᱠᱠᱷᱤᱱ ᱟᱢᱮᱨᱤᱠᱟ, ᱟᱯᱷᱨᱤᱠᱟ, ᱮᱥᱤᱭᱟ, ᱚᱥᱴᱨᱮᱞᱤᱭᱟ, ᱚᱠᱟᱨᱮ? ᱫᱚᱠᱠᱷᱤᱱ ᱟᱢᱮᱨᱤᱠᱟ᱾ ᱦᱳᱭ, ᱱᱚᱣᱟ ᱫᱚ ᱫᱚᱠᱠᱷᱤᱱ ᱟᱢᱮᱨᱤᱠᱟ ᱦᱩᱭᱩᱜ ᱛᱟᱵᱚᱱᱟ᱾ ᱫᱚᱠᱠᱷᱤᱱ ᱟᱢᱮᱨᱤᱠᱟ ᱨᱮᱱᱟᱜ ᱟᱴᱟᱠᱟᱢᱟ ᱡᱟᱦᱟᱸ ᱢᱚᱨᱩᱵᱷᱩᱢᱤ, ᱚᱱᱟ ᱦᱩᱭᱩᱜ ᱠᱟᱱ ᱛᱟᱵᱚᱱᱟ ᱟᱵᱚ ᱯᱨᱤᱛᱷᱤᱵᱤ ᱨᱮᱱᱟᱜ ᱥᱩᱥᱠᱚᱛᱚᱢᱚ ᱥᱛᱷᱟᱱ᱾ ᱛᱟᱨᱯᱚᱨ ᱱᱚᱰᱮ ᱢᱮᱱᱫᱟᱭ, 18 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱯᱨᱤᱛᱷᱤᱵᱤᱨ ᱡᱚᱢᱚᱡᱽ ᱜᱨᱚᱦᱚ ᱠᱳᱱ ᱜᱨᱚᱦᱚᱴᱤᱠᱮ ᱵᱚᱞᱟ ᱦᱚᱭ? ᱯᱨᱤᱛᱷᱤᱵᱤᱨ ᱡᱚᱢᱚᱡᱽ ᱜᱨᱚᱦᱚ ᱠᱳᱱ ᱜᱨᱚᱦᱚᱴᱤᱠᱮ ᱵᱚᱞᱟ ᱦᱚᱭ? ᱢᱚᱝᱜᱚᱞ, ᱤᱭᱩᱨᱮᱱᱟᱥ, ᱥᱩᱠᱨᱚ, ᱱᱮᱯᱪᱩᱱ, ᱚᱠᱟᱴᱟᱜ ᱦᱩᱭᱩᱜ ᱛᱟᱵᱚᱱᱟ? ᱥᱩᱠᱨᱚ᱾ ᱥᱩᱠᱨᱚ ᱦᱩᱭᱮᱱ ᱛᱟᱵᱚᱱᱟ᱾ ᱱᱩᱭ ᱜᱮ ᱥᱚᱱᱫᱷᱟ ᱛᱟᱨᱟ ᱵᱟ ᱥᱩᱠ ᱛᱟᱨᱟ ᱠᱚ ᱢᱮᱛᱟᱭ ᱠᱟᱱᱟ᱾ ᱛᱟᱨᱯᱚᱨᱮ ᱢᱚᱝᱜᱚᱞ ᱫᱚ ᱵᱟᱰᱟᱭᱟᱵᱚᱱ ᱟᱵᱚ ᱞᱟᱞ ᱜᱨᱚᱦᱚ ᱠᱟᱱᱟᱭ, ᱤᱭᱩᱨᱮᱱᱟᱥ ᱫᱚ ᱥᱚᱵᱩᱡ ᱜᱨᱚᱦᱚ, ᱟᱨ ᱱᱮᱯᱪᱩᱱ ᱯᱨᱤᱛᱷᱤᱵᱤ ᱵᱟᱫ ᱠᱟᱛᱮ ᱱᱤᱞ ᱜᱨᱚᱦᱚ, ᱢᱟᱱᱮ ᱯᱨᱤᱛᱷᱤᱵᱤ ᱛᱚ ᱱᱤᱞ ᱜᱨᱚᱦᱚ ᱠᱚ ᱢᱮᱛᱟᱭ ᱠᱟᱱᱟ᱾ ᱯᱨᱤᱛᱷᱤᱵᱤ ᱵᱟᱫ ᱠᱟᱛᱮ ᱡᱚᱠᱷᱚᱱ ᱦᱚᱭᱛᱳ ᱟᱵᱚᱣᱟᱜ ᱛᱟᱦᱮᱸᱭᱮᱱ ᱛᱟᱵᱚᱱᱟ ᱡᱮ ᱯᱨᱤᱛᱷᱤᱵᱤ ᱵᱟᱫᱮ ᱠᱳᱱ ᱜᱨᱚᱦᱚᱴᱤᱠᱮ ᱱᱤᱞ ᱜᱨᱚᱦᱚ ᱵᱚᱞᱟ ᱦᱚᱭ, ᱩᱱ ᱫᱚ ᱟᱵᱚ ᱱᱮᱯᱪᱩᱱᱮ ᱦᱩᱭᱩᱜ ᱛᱟᱵᱚᱱᱟ, ᱱᱮᱯᱪᱩᱱ ᱦᱚᱸ ᱱᱤᱞ ᱜᱨᱚᱦᱚ ᱠᱚ ᱢᱮᱛᱟᱭᱟ᱾ ᱛᱟᱨᱯᱚᱨ ᱱᱚᱰᱮ 19 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱱᱤᱢᱱᱚᱞᱤᱠᱷᱤᱛᱚ ᱠᱳᱱ ᱜᱨᱚᱦᱚᱴᱤ ᱯᱨᱤᱛᱷᱤᱵᱤᱨ ᱱᱤᱠᱚᱴᱚᱛᱚᱢᱚ? ᱵᱩᱫᱷ, ᱵᱨᱤᱦᱚᱥᱯᱚᱛᱤ, ᱢᱚᱝᱜᱚᱞ, ᱥᱩᱠᱨᱚ᱾ ᱚᱠᱟᱴᱟᱜ ᱦᱩᱭᱩᱜ ᱛᱟᱵᱚᱱᱟ? ᱵᱩᱫᱷ᱾ ᱵᱩᱫᱷ ᱢᱟᱛᱚ ᱦᱩᱭᱮᱱ ᱛᱟᱵᱚᱱᱟᱭ ᱡᱮ ᱥᱩᱨᱡᱚᱣᱟᱜ ᱥᱳᱨ ᱨᱮ, ᱟᱵᱚ ᱯᱨᱤᱛᱷᱤᱵᱤ ᱨᱮᱱᱟᱜ ᱥᱳᱨ ᱨᱮ᱾ ᱦᱳᱭ᱾ ᱥᱩᱠᱨᱚ᱾ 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 ᱥᱳᱨ ᱨᱮ ᱢᱮᱱᱟᱭ ᱛᱟᱵᱚᱱᱟ ᱥᱩᱠᱨᱚ᱾ ᱛᱟᱨᱯᱚᱨ 20 ᱱᱟᱢᱵᱟᱨ ᱠᱚᱥᱪᱮᱱ ᱢᱮᱱᱫᱟᱭ, ᱠᱳᱱ ᱨᱟᱡᱽᱡᱮ ᱥᱚᱵ ᱛᱷᱮᱠᱮ ᱵᱮᱥᱤ ᱯᱚᱨᱤᱢᱟᱱᱮ ᱯᱨᱟᱠᱨᱤᱛᱤᱠ ᱨᱟবার ᱩৎপাদিত হয়? ᱚᱠᱟᱴᱟᱜ ᱦᱩᱭᱩᱜ ᱛᱟᱵᱚᱱᱟ? ᱠᱮᱨᱟᱞᱟ᱾ ᱦᱳᱭ, ᱠᱮᱨᱟᱞᱟ ᱦᱩᱭᱮᱱ ᱛᱟᱵᱚᱱᱟ ᱛᱟᱦᱚᱞᱮ᱾ ᱛᱟᱨᱯᱚᱨᱮ ᱱᱚᱰᱮ 21 ᱱᱟᱢᱵᱟᱨ ᱠᱚᱥᱪᱮᱱ ᱞᱟᱹᱭᱫᱟᱭ, ᱠᱚᱛᱚᱜᱩᱞᱤ ᱵᱷᱟᱨᱚᱛᱤᱭᱚ ᱨᱟᱡᱽᱡᱮᱨ ᱥᱚᱝᱜᱮ ᱯᱚᱥᱪᱤᱢᱵᱚᱝᱜᱮᱨ ᱥᱤᱢᱟᱱᱟ ᱟᱪᱷᱮ? ᱛᱤᱱᱟᱹᱜ ᱜᱟᱱ ᱢᱮᱱᱟᱜᱼᱟ? ᱯᱟᱸᱪᱴᱤ᱾ ᱦᱳᱭ, ᱱᱚᱰᱮ ᱛᱟᱦᱚᱞᱮ ᱯᱟᱸᱪᱴᱤ ᱢᱮᱱᱟᱜ ᱛᱟᱵᱚᱱᱟ᱾ ᱟᱱᱛᱚᱨᱡᱟᱛᱤᱠ, ᱢᱟᱱᱮ ᱵᱷᱟᱨᱚᱛᱤᱭᱚ ᱨᱟᱡᱽᱡᱚ ᱥᱚᱸᱜᱮ ᱯᱚᱥᱪᱤᱢ ᱵᱚᱝᱜᱚ ᱨᱮᱱᱟᱜ ᱥᱤᱢᱟᱱᱟ ᱢᱮᱱᱟᱜ ᱛᱟᱵᱚᱱᱟ᱾ ᱛᱟᱦᱚᱞᱮ ᱚᱱᱟ ᱠᱚᱫᱚ ᱚᱠᱟ ᱠᱚ ᱨᱟᱡᱽᱡᱚ? ᱱᱚᱰᱮ ᱵᱤᱦᱟᱨ ᱢᱮᱱᱟᱜᱼᱟ, ᱵᱤᱦᱟᱨ, ᱛᱟᱨᱯᱚᱨ ᱢᱮᱱᱟᱜ ᱛᱟᱵᱚᱱᱟ ᱡᱷᱟᱲᱠᱷᱚᱸᱰ, ᱡᱷᱟᱲᱠᱷᱚᱸᱰ, ᱛᱟᱨᱯᱚᱨ ᱢᱮᱱᱟᱜ ᱛᱟᱵᱚᱱᱟ ᱥᱤᱠᱤᱢ, ᱥᱤᱠᱤᱢ, ᱛᱟᱨᱯᱚᱨᱮ ᱟᱥᱟᱢ, ᱟᱥᱟᱢ, ᱛᱟᱨᱯᱚᱨᱮ ᱢᱮᱱᱟᱜ ᱛᱟᱵᱚᱱᱟ ᱩᱲᱤᱥᱥᱟ᱾ ᱟᱨ ᱡᱩᱫᱤ ᱠᱚ ᱢᱮᱛᱟ ᱵᱚᱱᱟ ᱛᱤᱱᱟᱹᱜ ᱜᱟᱱ ᱫᱮᱥ ᱢᱮᱱᱟᱜᱼᱟ ᱟᱵᱚᱣᱟᱜ ᱱᱚᱣᱟ ᱵᱷᱟᱨᱚᱛ ᱨᱮᱱᱟᱜ ᱤᱭᱟᱹ ᱥᱚᱸᱜᱮ ᱡᱩᱠᱛᱚ ᱫᱤᱥᱚᱢ ᱡᱩᱫᱤ ᱯᱮᱭᱟ᱾ ᱢᱮᱱᱟᱜ ᱛᱟᱵᱚᱱᱟ, ᱚᱱᱟ ᱯᱮᱭᱟ ᱫᱚ ᱦᱩᱭᱮᱱ ᱛᱟᱵᱚᱱᱟ ᱛᱟᱦᱚᱞᱮ, ᱚᱱᱟ ᱫᱚ ᱦᱩᱭᱩᱜ ᱠᱟᱱ ᱛᱟᱵᱚᱱᱟ ᱱᱮᱯᱟᱞ, ᱵᱷᱩᱴᱟᱱ ᱟᱨ ᱵᱟᱝᱞᱟᱫᱮᱥ᱾ ᱱᱮᱯᱟᱞ, ᱵᱷᱩᱴᱟᱱ, ᱵᱟᱝᱞᱟᱫᱮᱥ᱾ ᱵᱷᱩᱴᱟᱱ, ᱵᱟᱝᱞᱟᱫᱮᱥ᱾ ᱱᱮᱯᱟᱞ, ᱵᱷᱩᱴᱟᱱ, ᱵᱟᱝᱞᱟᱫᱮᱥ, ᱱᱚᱣᱟ ᱠᱚ ᱦᱩᱭᱮᱱ ᱛᱟᱵᱚᱱᱟ᱾ ᱛᱟᱨᱯᱚᱨᱮ ᱨᱮᱱᱟᱜ ᱠᱚᱥᱪᱮᱱ ᱢᱮᱱᱫᱟᱭ, ভারতের কোন রাজ্যে সর্বাধিক তামাক উৎপন্ন হয়? ᱚᱠᱟᱨᱮ ᱡᱷᱚᱛᱚ ᱠᱷᱚᱱ ᱵᱮᱥᱤ ᱛᱟᱢᱟᱠ ᱩᱛᱯᱚᱱᱱᱚᱜᱼᱟ? ᱠᱚᱨᱱᱟᱴᱚᱠ, ᱦᱚᱨᱤᱭᱟᱱᱟ, ᱚᱱᱫᱷᱨᱚᱯᱨᱚᱫᱮᱥ᱾ ᱦᱳᱭ, ᱱᱚᱰᱮ ᱛᱟᱦᱚᱞᱮ ᱡᱷᱚᱛᱚ ᱠᱷᱚᱱ ᱵᱮᱥᱤ ᱛᱟᱢᱟᱠ ᱩᱛᱯᱚᱱᱱᱚ ᱦᱩᱭᱱᱟ ᱚᱱᱫᱷᱨᱚᱯᱨᱚᱫᱮᱥ ᱨᱮ, ᱱᱚᱣᱟ ᱜᱚ ᱱᱟᱢᱵᱟᱨ ᱚᱯᱥᱚᱱᱴᱟ᱾ ᱟᱨ ᱡᱩᱫᱤ ᱢᱮᱛᱟ ᱵᱚᱱᱟᱭ ᱜᱚᱢ ᱫᱚ ᱚᱠᱟᱨᱮ ᱡᱷᱚᱛᱚ ᱠᱷᱚᱱ ᱵᱮᱥᱤ? ᱩᱛᱛᱚᱨ ᱯᱨᱚᱫᱮᱥ᱾ ᱦᱚᱨᱤᱭᱟᱱᱟ᱾ ᱚᱱᱟ ᱫᱚ ᱦᱮᱠᱴᱚᱨ ᱯᱨᱚᱛᱤ ᱡᱟᱦᱟᱸ, ᱚᱱᱟ ᱦᱚᱨᱤᱭᱟᱱᱟ ᱦᱩᱭᱩᱜᱼᱟ᱾ ᱟᱨ ᱮᱢᱱᱤ ᱡᱟᱦᱟᱸ ᱡᱷᱚᱛᱚ ᱠᱷᱚᱱ ᱵᱮᱥᱤ, ᱚᱱᱟ ᱫᱚ ᱤᱭᱩᱯᱤ, ᱚᱨᱛᱷᱟᱛ ᱩᱛᱛᱚᱨ ᱯᱨᱚᱫᱮᱥ᱾ ᱟᱨ ᱡᱩᱫᱤ ᱞᱟᱹᱭᱟᱭ ᱡᱮ ᱫᱷᱟᱱ, ᱚᱨᱛᱷᱟᱛ ᱦᱩᱲᱩ, ᱚᱱᱟ ᱫᱚ ᱚᱠᱟᱨᱮ? ᱟᱵᱚ ᱳᱭᱮᱥᱴ ᱵᱮᱝᱜᱚᱞ ᱨᱮ, ᱛᱟᱭ ᱛᱚ? ᱚᱱᱟ ᱫᱚ ᱟᱵᱚ ᱳᱭᱮᱥᱴ ᱵᱮᱝᱜᱚᱞ ᱨᱮ᱾ ᱟᱨ ᱡᱩᱫᱤ ᱞᱟᱹᱭᱟᱭ ᱪᱟ, ᱚᱱᱟ ᱫᱚ ᱚᱠᱟᱨᱮ ᱡᱷᱚᱛᱚ ᱠᱷᱚᱱ ᱵᱮᱥᱤ? ᱟᱥᱟᱢ᱾ ᱟᱥᱟᱢ᱾ ᱦᱳᱭ, ᱚᱱᱟ ᱫᱚ ᱟᱥᱟᱢ ᱨᱮ ᱦᱩᱭᱮᱱ ᱛᱟᱵᱚᱱᱟ᱾ ᱟᱥᱟᱢ ᱨᱮ᱾ ᱟᱨ ᱡᱩᱫᱤ ᱠᱚ ᱢᱮᱛᱟ ᱵᱚᱱᱟ ᱡᱮ ᱟᱠᱷ ᱡᱷᱚᱛᱚ ᱠᱷᱚᱱ ᱵᱮᱥᱤ ᱚᱠᱟᱨᱮ? ᱩᱛᱛᱚᱨ ᱯᱨᱚᱫᱮᱥ᱾ ᱦᱮᱸ, ᱟᱸᱠ ᱦᱚᱸ UP ᱚᱨᱛᱷᱟᱛ ᱩᱛᱛᱚᱨ ᱯᱨᱚᱫᱮᱥ ᱨᱮ᱾ ᱩᱛᱛᱚᱨ ᱯᱨᱚᱫᱮᱥ᱾ ᱪᱚᱞᱚ ᱛᱟᱦᱚᱞᱮ ᱱᱮᱠᱥᱴ ᱠᱚᱥᱪᱮᱱ ᱟᱵᱚ ᱵᱚᱱ ᱧᱮᱞᱟ᱾ ᱱᱚᱰᱮ ᱢᱮᱱᱟᱜᱼᱟ, ᱯᱟᱧᱪᱮᱛ ᱵᱟᱸᱫᱷᱴᱤ ᱠᱳᱱ ᱱᱚᱫᱤᱨ ᱩᱯᱚᱨ ᱚᱵᱚᱥᱛᱷᱤᱛᱚ? ᱵᱚᱨᱟᱠᱚᱨ, ᱜᱚᱝᱜᱟ, ᱫᱟᱢᱳᱫᱚᱨ, ᱥᱩᱵᱚᱨᱱᱚᱨᱮᱠᱷᱟ᱾ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱫᱟᱢᱳᱫᱚᱨ᱾ ᱯᱟᱧᱪᱮᱛ ᱵᱟᱸᱫᱷ ᱫᱚ ᱵᱚᱨᱟᱠᱚᱨ ᱱᱟᱹᱭ ᱪᱮᱛᱟᱱ ᱨᱮ᱾ ᱦᱮᱸ, ᱦᱮᱸ, ᱵᱚᱨᱟᱠᱚᱨ᱾ ᱵᱚᱨᱟᱠᱚᱨ ᱱᱟᱹᱭ ᱪᱮᱛᱟᱱ ᱨᱮ᱾ ᱟᱨ ᱱᱚᱣᱟ ᱡᱟᱦᱟᱸ ᱵᱚᱨᱟᱠᱚᱨ ᱱᱟᱹᱭ ᱪᱮᱛᱟᱱ ᱨᱮᱜᱮ ᱟᱵᱟᱨ ᱪᱮᱫ ᱢᱮᱱᱟᱜᱼᱟ? ᱢᱟᱭᱛᱷᱚᱱ ᱰᱮᱢ ᱦᱚᱸ ᱢᱮᱱᱟᱜᱼᱟ, ᱡᱟᱦᱟᱸ ᱡᱷᱟᱲᱠᱷᱚᱸᱰ ᱨᱮ ᱢᱟᱭᱛᱷᱚᱱ ᱰᱮᱢ᱾ ᱢᱟᱭᱛᱷᱚᱱ ᱰᱮᱢ ᱦᱚᱸ ᱢᱮᱱᱟᱜᱼᱟ ᱱᱚᱣᱟ ᱵᱚᱨᱟᱠᱚᱨ ᱪᱮᱛᱟᱱ ᱨᱮᱜᱮ᱾ ᱢᱟᱭᱛᱷᱚᱱ ᱰᱮᱢ᱾ ᱛᱟᱨᱯᱚᱨ ᱱᱚᱰᱮ 24 ᱱᱟᱢᱵᱟᱨ ᱠᱚᱥᱪᱮᱱ ᱢᱮᱱᱮᱫ ᱛᱟᱵᱚᱱᱟᱭ, নিম্নোক্ত কোনটি একটি বামন গ্রহ নয়? সিরেস, প্লুটো, ইরিস। নেপচুন। ᱦᱳᱭ, ᱱᱮᱯᱪᱩᱱ ᱛᱟᱦᱚᱞᱮ ᱦᱩᱭᱮᱱ ᱛᱟᱵᱚᱱᱟᱭ ᱵᱟᱢᱚᱱ ᱜᱨᱚᱦᱚ ᱵᱟᱝ ᱠᱟᱱᱟᱭ᱾ ᱛᱟᱨᱯᱚᱨ ᱱᱚᱰᱮ 25 ᱱᱟᱢᱵᱟᱨ ᱨᱮ ᱢᱮᱱᱟᱜ ᱛᱟᱵᱚᱱᱟ, ᱛᱩᱝᱜᱚᱵᱷᱚᱫᱨᱟ ᱠᱳᱱ ᱱᱚᱫᱤᱨ ᱩᱯᱚᱱᱚᱫᱤ? ᱠᱨᱤᱥᱱᱟ ᱱᱚᱫᱤ, ᱜᱳᱫᱟᱵᱚᱨᱤ ᱱᱚᱫᱤ, ᱠᱟᱵᱮᱨᱤ ᱱᱚᱫᱤ, ᱵᱨᱚᱦᱢᱚᱯᱩᱛᱨᱚ᱾ ᱚᱠᱟᱴᱟᱜ ᱦᱩᱭᱩᱜ ᱛᱟᱵᱚᱱᱟ? ᱛᱩᱝᱜᱚᱵᱷᱚᱫᱨᱟ ᱠᱳᱱ ᱱᱚᱫᱤᱨ ᱩᱯᱚᱱᱚᱫᱤ? ᱱᱚᱰᱮ ᱫᱚ ᱠᱨᱤᱥᱱᱟ, ᱦᱳᱭ, ᱠᱨᱤᱥᱱᱟ ᱱᱚᱫᱤ ᱦᱩᱭᱩᱜ ᱛᱟᱵᱚᱱᱟ᱾ ᱛᱩᱝᱜᱚᱵᱷᱚᱫᱨᱟ, ᱠᱨᱤᱥᱱᱟ ᱱᱚᱭ, ᱠᱨᱤᱥᱱᱟ ᱱᱚᱭ ᱨᱮᱱᱟᱜ ᱟᱨᱚ ᱩᱯᱚᱱᱚᱫᱤ ᱡᱮᱢᱚᱱ ᱢᱩᱥᱤ ᱢᱮᱱᱟᱜᱼᱟ, ᱵᱷᱤᱢᱟ ᱢᱮᱱᱟᱜᱼᱟ, ᱜᱷᱚᱴᱚᱯᱨᱚᱵᱷᱟ ᱢᱮᱱᱟᱜᱼᱟ, ᱱᱚᱣᱟ ᱠᱚ᱾ ᱛᱟᱨᱯᱚᱨᱮ ᱱᱚᱰᱮ 26 ᱱᱟᱢᱵᱟᱨ ᱨᱮ ᱢᱮᱱᱟᱜ ᱛᱟᱵᱚᱱᱟ, ভারতের কোন রাজ্যে বনভূমির শতকরা পরিমাণ সর্বাধিক? ᱱᱟᱜᱟᱞᱮᱱᱰ, ᱢᱤᱡᱳᱨᱟᱢ, ᱢᱚᱫᱽᱫᱷᱚᱯᱨᱚᱫᱮᱥ, ᱢᱮᱜᱷᱟᱞᱚᱭ᱾ ᱱᱚᱰᱮ ᱚᱠᱟᱴᱟᱜ ᱦᱩᱭᱩᱜ ᱛᱟᱵᱚᱱᱟ? ভারতের কোন রাজ্যে বনভূমি শতকরা পরিমাণ? ᱢᱤᱡᱳᱨᱟᱢ᱾ ᱦᱳᱭ, ᱱᱚᱰᱮ ᱫᱚ ᱥᱚᱛᱠᱚᱨᱟ ᱞᱟᱹᱭ ᱠᱟᱫᱟᱭ, ᱳᱭ ᱡᱚᱱᱱᱮ ᱢᱤᱡᱳᱨᱟᱢ᱾ ᱡᱩᱫᱤ ᱥᱚᱛᱠᱚᱨᱟ ᱠᱟᱛᱷᱟᱴᱟ ᱵᱟᱭ ᱩᱞᱞᱮᱠᱷ ᱠᱮᱛᱟᱵᱚᱱᱟ, ᱛᱟᱦᱚᱞᱮ ᱵᱚᱱᱚᱵᱷᱩᱢᱤ ᱨᱮᱱᱟᱜ ᱯᱚᱨᱤᱢᱟᱱ ᱡᱷᱚᱛᱚ ᱠᱷᱚᱱ ᱵᱮᱥᱤ ᱢᱮᱱᱟᱜ ᱛᱟᱵᱚᱱᱟ ᱢᱚᱫᱽᱫᱷᱚᱯᱨᱚᱫᱮᱥ ᱨᱮ᱾ ᱡᱩᱫᱤ ᱞᱟᱹᱭᱟ ᱡᱮ ᱚᱠᱟᱴᱟᱜ ᱨᱟᱡᱽᱡᱚ ᱨᱮ ᱡᱷᱚᱛᱚ ᱠᱷᱚᱱ ᱵᱚᱱᱚᱵᱷᱩᱢᱤ ᱵᱮᱥᱤ ᱢᱮᱱᱟᱜᱼᱟ, ᱢᱚᱫᱽᱫᱷᱚᱯᱨᱚᱫᱮᱥ ᱦᱩᱭᱩᱜᱼᱟ᱾ ᱟᱨ ᱡᱮᱦᱮᱛᱩ ᱱᱚᱰᱮ ᱫᱚ ᱥᱚᱛᱠᱚᱨᱟ ᱠᱟᱛᱷᱟᱴᱟ ᱩᱞᱞᱮᱠᱷ ᱠᱟᱫᱟᱭ, ᱳᱭ ᱡᱚᱱᱱᱮ ᱢᱤᱡᱳᱨᱟᱢ ᱦᱩᱭᱩᱜ ᱛᱟᱵᱚᱱᱟ ᱱᱚᱰᱮ ᱫᱚ᱾ ᱛᱟᱨᱯᱚᱨᱮ ᱱᱚᱰᱮ 27 ᱱᱟᱢᱵᱟᱨ ᱠᱚᱥᱪᱮᱱ ᱨᱮ ᱢᱮᱱᱟᱜ ᱛᱟᱵᱚᱱᱟ, ভারতে সঞ্চিত কয়লার 80% কোথায় সঞ্চিত আছে? মহানদী অববাহিকায়, দামোদর অববাহিকায়, গোদাবরী অববাহিকায়, ᱥᱮ ᱥᱳᱱ ᱚᱵᱚᱵᱟᱦᱤᱠᱟᱭ? ᱚᱠᱟᱴᱟᱜ ᱦᱩᱭᱩᱜ ᱛᱟᱵᱚᱱᱟ? ᱜᱳᱫᱟᱵᱚᱨᱤ ᱚᱵᱚᱵᱟᱦᱤᱠᱟ᱾ ᱫᱟᱢᱳᱫᱚᱨ ᱚᱵᱚᱵᱟᱦᱤᱠᱟ᱾ ᱦᱳᱭ, ᱱᱚᱰᱮ ᱫᱚ ᱠᱷᱚ ᱚᱯᱥᱚᱱᱴᱟ ᱦᱩᱭᱩᱜ ᱛᱟᱵᱚᱱᱟ, ᱱᱚᱣᱟ ᱫᱟᱢᱳᱫᱚᱨ ᱚᱵᱚᱵᱟᱦᱤᱠᱟ ᱨᱮ᱾ ᱛᱟᱨᱯᱚᱨ 28 ᱱᱟᱢᱵᱟᱨ ᱠᱚᱥᱪᱮᱱ ᱦᱩᱭᱮᱱ ᱛᱟᱵᱚᱱᱟ, নিম্নোক্ত কোনটি দীর্ঘতম নদী? ᱫᱤᱨᱜᱷᱚᱛᱚᱢᱚ ᱱᱚᱭ ᱛᱟᱦᱞᱮ ᱚᱠᱟᱴᱟᱜ ᱠᱟᱱᱟ? ᱵᱨᱚᱦᱢᱚᱯᱩᱛᱨᱚ, ᱜᱚᱝᱜᱟ, ᱜᱳᱫᱟᱵᱚᱨᱤ, ᱥᱤᱱᱫᱷᱩ᱾ ᱥᱤᱱᱫᱷᱩ᱾ ᱱᱚᱰᱮ ᱫᱚ ᱢᱟᱱᱮ ᱥᱤᱱᱫᱷᱩ ᱱᱚᱭ ᱦᱚᱸ ᱟᱵᱟᱨ ᱵᱨᱚᱦᱢᱚᱯᱩᱛᱨᱚ, ᱱᱚᱣᱟ ᱠᱤᱱ ᱵᱟᱨᱭᱟ ᱜᱮ ᱦᱩᱭᱩᱜᱼᱟ᱾ ᱡᱩᱫᱤ ᱫᱳᱭᱨᱜᱷᱚ ᱫᱤᱠ ᱫᱤᱭᱮ ᱮᱢᱱᱤ ᱱᱚᱰᱮ ᱫᱤᱨᱜᱷᱚᱛᱚᱢᱚ ᱱᱚᱭ ᱫᱚ ᱦᱩᱭᱩᱜ ᱠᱟᱱ ᱛᱟᱵᱚᱱᱟ ᱡᱮ ᱱᱚᱣᱟ ᱵᱨᱚᱦᱢᱚᱯᱩᱛᱨᱚ, ᱟᱵᱟᱨ ᱡᱩᱫᱤ ᱫᱳᱭᱨᱜᱷᱚ ᱫᱤᱠ ᱫᱤᱭᱮ ᱟᱵᱚ ᱵᱚᱱ ᱧᱮᱞᱟ, ᱛᱟᱦᱚᱞᱮ ᱫᱚ ᱠᱤᱱᱛᱩ ᱥᱤᱱᱫᱷᱩ ᱦᱩᱭᱩᱜᱼᱟ᱾ ᱱᱚᱣᱟ ᱠᱤᱱ ᱵᱟᱨᱭᱟ ᱜᱮ ᱦᱩᱭ ᱫᱟᱲᱮᱭᱟᱜᱼᱟ᱾ ᱛᱟᱨᱯᱚᱨ ᱱᱚᱰᱮ 29 ᱱᱟᱢᱵᱟᱨ ᱠᱚᱥᱪᱮᱱ ᱦᱩᱭᱮᱱ ᱛᱟᱵᱚᱱᱟ, তেহরি বাঁধটি কোন নদীর উপর অবস্থিত? ᱱᱚᱰᱮ ᱢᱮᱱᱫᱟᱭ ᱨᱚᱵᱤ, ᱜᱚᱝᱜᱟ, ᱤᱪᱷᱟᱢᱚᱛᱤ, ᱤᱨᱟᱵᱚᱛᱤ᱾ ᱚᱠᱟᱴᱟᱜ ᱦᱩᱭᱩᱜ ᱛᱟᱵᱚᱱᱟ ᱛᱮᱦᱚᱨᱤ ᱵᱟᱸᱫᱷ? ᱤᱨᱟᱵᱚᱛᱤ᱾ ᱤᱨᱟᱵᱚᱛᱤ ᱱᱚᱫᱤ᱾ ᱜᱚᱝᱜᱟ, ᱦᱮᱸ, ᱜᱚᱝᱜᱟ ᱦᱩᱭᱩᱜᱼᱟ᱾ ᱜᱚᱝᱜᱟ ᱦᱩᱭᱩᱜ ᱛᱟᱵᱚᱱᱟ ᱛᱮᱦᱚᱨᱤ ᱵᱟᱸᱫᱷ᱾ ᱟᱨ ᱱᱚᱣᱟ ᱛᱮᱦᱚᱨᱤ ᱵᱟᱸᱫᱷ ᱜᱮ, ᱱᱚᱣᱟ ᱜᱚᱝᱜᱟ ᱱᱚᱭ ᱪᱮᱛᱟᱱ ᱨᱮ ᱡᱟᱦᱟᱸ, ᱱᱚᱣᱟ ᱜᱮ ᱟᱵᱟᱨ ᱟᱵᱚ ᱵᱷᱟᱨᱚᱛ ᱨᱮᱱᱟᱜ ᱥᱚᱨᱵᱳᱪᱪᱚ ᱵᱟᱸᱫᱷ ᱵᱚᱱ ᱢᱮᱛᱟᱜ ᱠᱟᱱᱟ᱾ ভারতের সর্বোচ্চ বাঁধ। ᱛᱟᱨᱯᱚᱨ ᱱᱚᱰᱮ 30 ᱱᱟᱢᱵᱟᱨ ᱨᱮ ᱢᱮᱱᱟᱜ ᱛᱟᱵᱚᱱᱟ, ᱯᱚᱢᱯᱟᱥ তৃণভূমি কোন মহাদেশে দেখতে পাওয়া যায়? ᱩᱛᱛᱚᱨ ᱟᱢᱮᱨᱤᱠᱟ, ᱮᱥᱤᱭᱟ, ᱟᱯᱷᱨᱤᱠᱟ, ᱫᱚᱠᱠᱷᱤᱱ ᱟᱢᱮᱨᱤᱠᱟ᱾ ᱚᱠᱟᱴᱟᱜ ᱦᱩᱭᱩᱜ ᱛᱟᱵᱚᱱᱟ? ᱫᱚᱠᱠᱷᱤᱱ ᱟᱢᱮᱨᱤᱠᱟ᱾ ᱦᱳᱭ, ᱫᱚᱠᱠᱷᱤᱱ ᱟᱢᱮᱨᱤᱠᱟ᱾ ᱟᱨ ᱩᱛᱛᱚᱨ ᱟᱢᱮᱨᱤᱠᱟ ᱨᱮᱱᱟᱜ ᱫᱚ ᱪᱮᱫ? ᱯᱮᱭᱨᱤ ᱦᱩᱭᱩᱜᱼᱟ ᱠᱤ? ᱦᱳᱭ, ᱯᱨᱮᱭᱨᱤ᱾ ᱪᱚᱞᱚ ᱛᱟᱦᱞᱮ ᱱᱮᱠᱥᱴ ᱠᱚᱥᱪᱮᱱ ᱵᱚᱱ ᱧᱮᱞ ᱞᱮᱜᱮ᱾ ᱱᱚᱰᱮ 31 ᱱᱟᱢᱵᱟᱨ ᱨᱮ ᱢᱮᱱᱟᱜᱼᱟ, 4 ঘটিকায় বৃষ্টি অর্থাৎ 4 o'clock rain নিম্নলিখিত কোন স্থানে দেখতে পাওয়া যায়? ইয়াংসে অববাহিকায়, আমাজন ᱟᱨ ᱠᱚᱝᱜᱳ ᱚᱵᱚᱵᱟᱦᱤᱠᱟ ᱱᱚᱣᱟ ᱦᱩᱭᱩᱜᱼᱟ᱾ ᱱᱚᱣᱟ 4 ᱜᱷᱚᱴᱤᱠᱟᱭ ᱵᱤᱥᱴᱤ ᱫᱚ ᱪᱮᱫ ᱠᱟᱱᱟ? ᱢᱮᱱᱫᱟᱭ ᱡᱮ ᱵᱤᱥᱩᱵᱚ ᱚᱧᱪᱚᱞ ᱨᱮ, ᱢᱟᱱᱮ ᱵᱤᱥᱩᱵᱚ ᱚᱧᱪᱚᱞ ᱨᱮ ᱥᱟᱫᱷᱟᱨᱚᱱᱚᱛᱚ ᱪᱮᱫ ᱦᱩᱭᱩᱜ ᱜᱮᱭᱟ? ᱡᱮ ᱵᱤᱠᱮᱞ 4ᱴᱮ ᱥᱚᱢᱚᱭ ᱜᱮ ᱱᱚᱣᱟ ᱢᱟᱱᱮ ᱫᱟᱜ ᱡᱟᱹᱲᱤ ᱦᱩᱭᱩᱜᱼᱟ, ᱳᱭ ᱡᱚᱱᱱᱮ ᱱᱚᱣᱟ ᱫᱚ ᱧᱩᱛᱩᱢ ᱠᱟᱭ ᱫᱟᱠᱚ ᱡᱮ 4 ᱜᱷᱚᱴᱤᱠᱟᱭ ᱵᱤᱥᱴᱤ ᱵᱟ 4 o'clock rain᱾ ᱱᱚᱣᱟ ᱫᱚ ᱧᱮᱞᱚᱜᱼᱟ ᱮᱢᱟᱡᱚᱱ ᱟᱨ ᱠᱚᱝᱜᱳ ᱚᱵᱚᱵᱟᱦᱤᱠᱟ ᱨᱮ᱾ ᱛᱟᱨᱯᱚᱨ ᱱᱚᱰᱮ ᱢᱮᱱᱟᱜ ᱛᱟᱵᱚᱱᱟ, ᱚᱡᱳᱫᱽᱫᱷᱟ ᱠᱳᱱ ᱱᱚᱫᱤᱨ ᱛᱤᱨᱮ ᱚᱵᱚᱥᱛᱷᱤᱛ? ᱥᱚᱨᱚᱡᱩ ᱱᱚᱫᱤ ᱦᱩᱭᱩᱜᱼᱟ? ᱦᱳᱭ᱾ ᱥᱚᱨᱚᱡᱩ ᱜᱮ᱾ ᱛᱟᱦᱞᱮ ᱱᱚᱣᱟ ᱚᱡᱳᱫᱽᱫᱷᱟ ᱫᱚ ᱥᱚᱨᱚᱡᱩ ᱱᱟᱹᱭ ᱪᱮᱛᱟᱱ ᱨᱮ ᱦᱩᱭᱮᱱ ᱛᱟᱵᱚᱱᱟ᱾ ᱟᱨ ᱡᱟᱦᱟᱸ ᱜᱳᱢᱚᱛᱤ, ᱚᱱᱟ ᱫᱚ ᱞᱚᱠᱷᱱᱚᱣ ᱡᱟᱦᱟᱸ ᱚᱸᱰᱮ ᱢᱮᱱᱟᱜ ᱛᱟᱵᱚᱱᱟ, ᱢᱟᱱᱮ ᱞᱚᱠᱷᱱᱚᱣ ᱚᱸᱰᱮ, ᱡᱚᱢᱩᱱᱟ ᱛᱚ ᱵᱟᱰᱟᱭᱟᱯᱮ ᱫᱤᱞᱞᱤ ᱡᱟᱦᱟᱸ ᱚᱸᱰᱮ, ᱟᱨ ᱜᱚᱝᱜᱟ ᱱᱟᱹᱭ ᱨᱮᱫᱚ ᱦᱚᱨᱤᱫᱫᱟᱨ ᱚᱸᱰᱮ ᱢᱮᱱᱟᱜᱼᱟ᱾ ᱛᱟᱨᱯᱚᱨᱮ ᱠᱳᱱ ᱱᱚᱫᱤᱴᱤ ᱯᱚশ্চিম ᱜᱷᱟᱴ ᱯᱚর্বতমালা থেকে উৎপন্ন নয়? ᱚᱠᱟᱴᱟᱜ ᱱᱟᱹᱭ ᱞᱟᱹᱭᱫᱟᱭ ᱯᱚশ্চিᱢ ᱜᱷᱟᱴ ᱯᱚর্ᱵᱚᱛᱢᱟᱞᱟ ᱠᱷᱚᱱ ᱫᱚ ᱵᱟᱝ ᱩᱛᱯᱚᱱᱱᱚ ᱟᱠᱟᱱᱟ? ᱢᱚᱦᱟᱱᱚᱫᱤ᱾ ᱢᱚᱦᱟᱱᱚᱫᱤ᱾ ᱱᱩᱠᱩ ᱠᱨᱤᱥᱱᱟ, ᱠᱟᱵᱮᱨᱤ, ᱜᱳᱫᱟᱵᱚᱨᱤ ᱱᱩᱠᱩ ᱫᱚ ᱡᱷᱚᱛᱚ ᱦᱚᱲ ᱜᱮ ᱯᱚশ্ᱪᱤᱢ ᱜᱷᱟᱴ ᱯᱚᱨᱵᱚᱛᱢᱟᱞᱟ ᱠᱷᱚᱱ ᱠᱚ ᱩᱛᱯᱚᱱᱱᱚ ᱟᱠᱟᱱᱟ᱾ ᱟᱨ ᱱᱩᱭ ᱫᱚ ᱢᱚᱦᱟᱱᱚᱫᱤ, ᱱᱩᱭ ᱫᱚ ᱪᱷᱚᱛᱨᱤᱥᱜᱚᱲ ᱚᱸᱰᱮ᱾ ᱛᱟᱨᱯᱚᱨ ᱱᱚᱰᱮ 34 ᱱᱟᱢᱵᱟᱨ ᱦᱩᱭᱮᱱ ᱛᱟᱵᱚᱱᱟ, ᱟᱯᱷᱨᱤᱠᱟᱨ ᱵᱤᱠᱠᱷᱟᱛᱚ ᱛᱨᱤᱱᱚᱵᱷᱩᱢᱤ ᱠᱤ ᱱᱟᱢᱮ ᱯᱚᱨᱤᱪᱤᱛᱚ? ᱥᱴᱮᱯ, ᱥᱟভানা, ᱯᱨᱮᱭᱨᱤ, ᱯᱚᱢᱯᱟᱥ᱾ ᱥᱟᱵᱷᱟᱱᱟ᱾ ᱦᱳᱭ, ᱱᱚᱰᱮ ᱛᱟᱦᱚᱞᱮ ᱱᱚᱣᱟ ᱠᱷᱚ ᱚᱯᱥᱚᱱ ᱴᱟ ᱦᱩᱭᱮᱱ ᱛᱟᱵᱚᱱᱟ ᱥᱟᱵᱷᱟᱱᱟ᱾ ᱛᱟᱨᱯᱚᱨ ᱱᱚᱰᱮ 35 ᱱᱟᱢᱵᱟᱨ ᱨᱮ ᱢᱮᱱᱟᱜ ᱛᱟᱵᱚᱱᱟ, ᱱᱤᱪᱮᱨ ᱠᱳᱱᱴᱤ ᱢᱟᱱᱩষᱮᱨ ᱫᱟᱨᱟ ᱥᱨᱤᱥᱴᱚ ᱵᱷᱟᱨᱚᱛᱮᱨ ᱵᱨᱤᱦᱚᱛᱛᱚᱢᱚ ᱦᱨᱚᱫ? ᱰᱟᱞ ᱢᱮᱱᱟᱜᱼᱟ, ᱩᱞᱟᱨ, ᱫᱷᱮᱵᱚᱨ ᱢᱮᱱᱟᱜᱼᱟ ᱟᱨ ᱪᱮᱢᱵᱟᱨᱟᱢ ᱵᱚᱠᱠᱚᱢ᱾ ᱚᱠᱟᱴᱟᱜ ᱦᱩᱭᱩᱜ ᱛᱟᱵᱚᱱᱟ? ᱫᱷᱮᱵᱚᱨ᱾ ᱦᱳᱭ, ᱫᱷᱮᱵᱚᱨ᱾ ᱟᱵᱚ ᱯᱟᱲᱦᱟᱣ ᱞᱮᱫᱟ ᱵᱚᱱ ᱡᱮ ᱱᱚᱣᱟ, ᱱᱚᱰᱮ ᱫᱚ ᱡᱮᱦᱮᱛᱩ ᱱᱚᱣᱟ ᱚᱯᱥᱚᱱ ᱜᱮ ᱢᱮᱱᱟᱜᱼᱟ, ᱡᱷᱚᱛᱚ ᱠᱷᱚᱱ ᱵᱨᱤᱦᱚᱛᱛᱚᱢᱚ ᱫᱚ ᱜᱳᱵᱤᱱᱫᱚ ᱵᱚᱞᱞᱚᱵᱷ ᱯᱚᱱᱛ ᱥᱟᱜᱚᱨ ᱡᱟᱦᱟᱸ, ᱚᱱᱟᱴᱟᱜ ᱦᱩᱭᱩᱜ ᱛᱟᱵᱚᱱᱟ ᱯᱨᱚᱛᱷᱚᱢ, ᱟᱨ ᱱᱚᱣᱟ ᱫᱚ ᱥᱮᱠᱮᱱᱰ᱾ ᱠᱤᱱᱛᱩ ᱱᱚᱰᱮ ᱫᱚ ᱡᱮᱦᱮᱛᱩ ᱚᱱᱟ ᱚᱯᱥᱚᱱ ᱵᱟᱹᱱᱩᱜ ᱛᱟᱵᱚᱱᱟ, ᱱᱚᱰᱮ ᱫᱚ ᱳᱭ ᱡᱚᱱᱱᱮ ᱫᱷᱮᱵᱚᱨ ᱦᱩᱭᱮᱱ ᱛᱟᱵᱚᱱᱟ᱾ ᱛᱟᱨᱯᱚᱨ ᱱᱚᱰᱮ 36 ᱱᱟᱢᱵᱟᱨ ᱨᱮ ᱢᱮᱱᱟᱜ ᱛᱟᱵᱚᱱᱟ, ভারতবর্ষের কোন রাজ্য আখ উৎপাদনে প্রথম স্থান অধিকার করে? ᱩᱛᱛᱚᱨᱯᱨᱚᱫᱮᱥ, ᱵᱤᱦᱟᱨ, ᱯᱟᱧᱡᱟᱵᱽ᱾ ᱦᱳᱭ, ᱛᱟᱦᱚᱞᱮ ᱱᱚᱰᱮ ᱦᱩᱭᱮᱱ ᱛᱟᱵᱚᱱᱟ ᱩᱛᱛᱚᱨᱯᱨᱚᱫᱮᱥ ᱦᱩᱭᱮᱱ ᱛᱟᱵᱚᱱᱟ᱾ ᱛᱟᱨᱯᱚᱨ ᱢᱮᱱᱟᱜ ᱛᱟᱵᱚᱱᱟ 37 ᱱᱟᱢᱵᱟᱨ ᱨᱮ, ভারতবর্ষে নিম্নলিখিত কোন দ্রাঘিমাকে স্ট্যান্ডার্ড মেরিডিয়ান বলা হয়? 86 ডিগ্রি 30 মিনিট পূর্ব, 80 ডিগ্রি 30 মিনিট পূর্ব, 84 ডিগ্রি 30 মিনিট পূর্ব, ᱥᱮ 82 ᱰᱤᱜᱽᱨᱤ 30 ᱢᱤᱱᱤᱴ ᱯᱩᱨᱵᱚ, ᱚᱠᱟᱴᱟᱜ ᱦᱩᱭᱩᱜ ᱛᱟᱵᱚᱱᱟ? 82 ᱰᱤᱜᱽᱨᱤ᱾ 82 ᱰᱤᱜᱽᱨᱤ 30 ᱢᱤᱱᱤᱴ ᱯᱩᱨᱵᱚ, ᱱᱚᱣᱟ ᱦᱩᱭᱩᱜ ᱛᱟᱵᱚᱱᱟ᱾ ᱟᱨ ᱱᱚᱣᱟ ᱫᱚ ᱚᱠᱟ ᱥᱮᱫ ᱛᱮ ᱪᱟᱞᱟᱣ ᱠᱟᱱᱟ? ᱡᱟᱦᱟᱸ ᱩᱛᱛᱚᱨ ᱯᱨᱚᱫᱮᱥ ᱨᱮᱱᱟᱜ ᱢᱤᱨᱡᱟᱯᱩᱨ ᱡᱟᱦᱟᱸ ᱥᱚᱦᱚᱨ, ᱚᱱᱠᱟᱛᱮ ᱪᱟᱞᱟᱣ ᱟᱠᱟᱱ ᱛᱟᱵᱚᱱᱟ᱾ ᱩᱛᱛᱚᱨ ᱯᱨᱚᱫᱮᱥ ᱨᱮᱱᱟᱜ ᱢᱤᱨᱡᱟᱯᱩᱨ᱾ ᱚᱱᱟ ᱪᱮᱛᱟᱱ ᱛᱮ ᱪᱟᱞᱟᱣ ᱠᱟᱱᱟ᱾ ᱛᱟᱨᱯᱚᱨ ᱱᱚᱰᱮ ᱢᱮᱱᱫᱟᱭ 38 ᱱᱟᱢᱵᱟᱨ ᱨᱮ ᱡᱮ গ্রীষ্মকালীন সৌরস্থিতি কবে হয়? গ্রীষ্মকালীন সৌরস্থিতি কবে হয়? 21শে ᱢᱟᱨᱪ, 21 ᱡᱩᱱ, 23 ᱥᱮᱯᱴᱮᱢᱵᱚᱨ, 22 ᱰᱤᱥᱮᱢᱵᱚᱨ᱾ ᱱᱚᱣᱟ ᱜᱨᱤᱥᱥᱚᱠᱟᱞᱤᱱ ᱥᱳᱣᱨᱚᱥᱛᱷᱤᱛᱤ ᱫᱚ ᱦᱩᱭᱩᱜ ᱠᱟᱱᱟ ᱩᱛᱛᱚᱨ ᱜᱳᱞᱟᱨᱫᱷᱚ ᱨᱮᱱᱟᱜ ᱡᱷᱚᱛᱚ ᱠᱷᱚᱱ ᱢᱟᱨᱟᱝ ᱫᱤᱱ᱾ ᱜᱨᱤᱥᱥᱚᱠᱟᱞᱤᱱ ᱥᱳᱣᱨᱚᱥᱛᱷᱤᱛᱤ ᱫᱚ ᱛᱟᱦᱚᱞᱮ ᱩᱛᱛᱚᱨ ᱜᱳᱞᱟᱨᱫᱷᱚ ᱨᱮᱱᱟᱜ ᱡᱷᱚᱛᱚ ᱠᱷᱚᱱ ᱢᱟᱨᱟᱝ ᱫᱤᱱ ᱫᱚ ᱚᱠᱟ ᱫᱤᱱ ᱠᱟᱱ ᱛᱟᱵᱚᱱᱟ? 21ᱥᱮ ᱡᱩᱱ᱾ ᱦᱳᱭ, ᱱᱚᱣᱟ 21ᱥᱮ ᱡᱩᱱ ᱦᱩᱭᱮᱱ ᱛᱟᱵᱚᱱᱟ᱾ ᱟᱨ ᱫᱚᱠᱠᱷᱤᱱ ᱜᱳᱞᱟᱨᱫᱷᱚ ᱨᱮᱱᱟᱜ ᱡᱷᱚᱛᱚ ᱠᱷᱚᱱ ᱪᱷᱳᱴᱳ ᱫᱤᱱ ᱫᱚ ᱚᱠᱟᱴᱟᱜ ᱛᱟᱵᱚᱱ? 22ᱥᱮ ᱰᱤᱥᱮᱢᱵᱚᱨ᱾ ᱦᱳᱭ, 22ᱥᱮ ᱰᱤᱥᱮᱢᱵᱚᱨ, ᱚᱱᱟ ᱫᱚ ᱱᱚᱣᱟᱴᱟᱜ ᱦᱩᱭᱩᱜ ᱛᱟᱵᱚᱱᱟ᱾ ᱛᱟᱨᱯᱚᱨ ᱱᱚᱰᱮ 39 ᱱᱟᱢᱵᱟᱨ ᱨᱮ ᱢᱮᱱᱮᱫ ᱛᱟᱵᱚᱱᱟᱭ, মৌসিনরাম জায়গাটি কোন রাজ্যের অন্তর্গত? ᱢᱮᱜᱷᱟᱞᱚᱭ᱾ ᱦᱳᱭ, ᱛᱟᱦᱞᱮ ᱱᱚᱣᱟ ᱜᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ ᱡᱮ ᱢᱚᱣᱥᱤᱱᱨᱟᱢ ᱨᱟᱡᱽᱡᱚᱴᱤ ᱢᱮᱜᱷᱟᱞᱚᱭ ᱨᱮ ᱢᱮᱱᱟᱜ ᱛᱟᱵᱚᱱᱟ᱾ ᱛᱟᱨᱯᱚᱨ ᱱᱚᱰᱮ রবি শস্য কোন সময় রোপণ করা হয়? ᱱᱚᱰᱮ ᱤᱝᱨᱟᱡᱤ ᱢᱟᱥ ᱠᱚ ᱩᱞᱞᱮᱠᱷ ᱢᱮᱱᱟᱜ ᱛᱟᱵᱚᱱᱟ, ᱥᱮᱯᱴᱮᱢᱵᱚᱨ ᱠᱷᱚᱱ ᱚᱠᱴᱳᱵᱚᱨ, ᱚᱠᱴᱳᱵᱚᱨ ᱴᱩ ᱱᱚᱵᱷᱮᱢᱵᱚᱨ, ᱡᱩᱱ ᱠᱷᱚᱱ ᱡᱩᱞᱟᱭ, ᱢᱮ ᱛᱷᱮᱠᱮ ᱡᱩᱞᱟᱭ᱾ ᱛᱟᱦᱞᱮ ᱚᱠᱟᱴᱟᱜ ᱦᱩᱭᱩᱜ ᱛᱟᱵᱚᱱᱟ? September, October. ᱱᱚᱰᱮ ᱫᱚ ᱚᱠᱴᱳᱵᱚᱨ ᱱᱚᱵᱷᱮᱢᱵᱚᱨ ᱦᱩᱭᱩᱜ ᱛᱟᱵᱚᱱᱟ᱾ ᱚᱠᱴᱳᱵᱚᱨ ᱴᱩ ᱱᱚᱵᱷᱮᱢᱵᱚᱨ, ᱱᱚᱣᱟᱴᱟᱜ ᱦᱩᱭᱩᱜ ᱛᱟᱵᱚᱱᱟ᱾ ᱛᱟᱨᱯᱚᱨ ᱱᱚᱰᱮ ᱢᱮᱱᱫᱟᱭ 41 ᱱᱟᱢᱵᱟᱨ ᱨᱮ, নিচের কোনটি খারিফ শস্য? ᱚᱠᱟᱴᱟᱜ ᱫᱚ ᱠᱷᱟᱨᱤᱯ ᱥᱚᱥᱥᱚ ᱠᱟᱱᱟ? ᱟᱞᱩ, ᱜᱚᱢ, ᱰᱟᱞ, ᱯᱟᱴ, ᱚᱠᱟᱴᱟᱜ ᱠᱷᱟᱨᱤᱯ ᱥᱚᱥᱥᱚ? ᱯᱟᱴ᱾ ᱯᱟᱴ᱾ ᱱᱚᱣᱟ ᱟᱞᱩ, ᱜᱚᱢ, ᱰᱟᱞ, ᱱᱚᱣᱟ ᱠᱚᱫᱚ ᱡᱷᱚᱛᱚ ᱜᱮ ᱨᱚᱵᱤ ᱥᱚᱥᱥᱚ ᱠᱟᱱᱟ᱾ ᱛᱟᱨᱯᱚᱨ ᱱᱚᱰᱮ ᱢᱮᱱᱟᱜ ᱛᱟᱵᱚᱱᱟ 42 ᱱᱟᱢᱵᱟᱨ ᱠᱚᱥᱪᱮᱱ, পৃথিবীর উচ্চতম মালভূমি কোনটি? ᱱᱚᱰᱮ ᱢᱮᱱᱟᱜ ᱛᱟᱵᱚᱱᱟ ᱪᱷᱳᱴᱱᱟᱜᱽᱯᱩᱨ ᱢᱟᱞᱵᱷᱩᱢᱤ, ᱛᱤᱵᱵᱚᱛ ᱢᱟᱞᱵᱷᱩᱢᱤ, ᱞᱟᱫᱟᱠᱷ ᱢᱟᱞᱵᱷᱩᱢᱤ, ᱟᱱᱟᱛᱳᱞᱤᱭᱟ ᱢᱟᱞᱵᱷᱩᱢᱤ᱾ ᱚᱠᱟᱴᱟᱜ ᱦᱩᱭᱩᱜ ᱛᱟᱵᱚᱱᱟ? ᱪᱷᱳᱴᱳᱱᱟᱜᱽᱯᱩᱨ᱾ ᱵᱟᱝ, ᱱᱚᱣᱟ ᱫᱚ ᱛᱤᱵᱵᱚᱛ ᱢᱟᱞᱵᱷᱩᱢᱤ ᱦᱩᱭᱩᱜ ᱛᱟᱵᱚᱱᱟ᱾ ᱪᱷᱳᱴᱳᱱᱟᱜᱽᱯᱩᱨ ᱢᱟᱞᱵᱷᱩᱢᱤ ᱫᱚ ᱛᱟᱦᱚᱞᱮ ᱚᱠᱟᱴᱟᱜ? ᱪᱷᱳᱴᱱᱟᱜᱽᱯᱩᱨ ᱢᱟᱞᱵᱷᱩᱢᱤ ᱫᱚ ᱚᱱᱟ ᱫᱚ ᱡᱟᱦᱟᱸ ᱡᱷᱟᱲᱠᱷᱚᱸᱰ, ᱵᱤᱦᱟᱨ, ᱟᱵᱚ ᱯᱚᱥᱪᱤᱢ ᱵᱚᱝᱜᱚ, ᱩᱲᱤᱥᱥᱟ, ᱪᱷᱚᱛᱨᱤᱥᱜᱚᱲ, ᱱᱚᱣᱟ ᱨᱮ ᱡᱟᱦᱟᱸ ᱢᱮᱱᱟᱜ ᱛᱟᱵᱚᱱᱟ ᱪᱷᱳᱴᱱᱟᱜᱽᱯᱩᱨ ᱢᱟᱞᱵᱷᱩᱢᱤ ᱫᱚ ᱚᱸᱰᱮ᱾ ᱟᱨ ᱱᱚᱣᱟ ᱡᱟᱦᱟᱸ ᱛᱤᱵᱵᱚᱛ ᱢᱟᱞᱵᱷᱩᱢᱤ ᱛᱟᱵᱚᱱ, ᱱᱚᱣᱟ ᱫᱚ ᱪᱤᱱ, ᱱᱮᱯᱟᱞ, ᱵᱷᱩᱴᱟᱱ ᱟᱨ ᱟᱵᱚ ᱵᱷᱟᱨᱚᱛ ᱨᱮᱱᱟᱜ ᱠᱤᱪᱷᱩ ᱚᱝᱥᱚ ᱡᱩᱲᱮ ᱢᱮᱱᱟᱜᱼᱟ᱾ ᱟᱨ ᱟᱵᱚ ᱵᱷᱟᱨᱚᱛ ᱨᱮᱱᱟᱜ ᱡᱩᱫᱤ ᱠᱚ ᱞᱟᱹᱭᱟ ᱡᱮ ᱩᱪᱪᱚᱛᱚᱢᱚ ᱢᱟᱞᱵᱷᱩᱢᱤ, ᱚᱱᱟ ᱫᱚ ᱚᱠᱟᱴᱟᱜ ᱠᱟᱱ ᱛᱟᱵᱚᱱᱟ? ᱯᱟᱢᱤᱨ᱾ ᱵᱷᱟᱨᱚᱛ ᱨᱮᱱᱟᱜ ᱠᱷᱟᱱ ᱡᱟᱦᱟᱸ ᱯᱟᱢᱤᱨ ᱢᱟᱞᱵᱷᱩᱢᱤ ᱫᱚ ᱵᱟᱝ, ᱚᱱᱟ ᱫᱚ ᱞᱟᱫᱟᱠᱷ ᱦᱩᱭᱩᱜ ᱛᱟᱵᱚᱱᱟ, ᱡᱟᱦᱟᱸ ᱡᱚᱢᱢᱩ ᱠᱟᱥᱢᱤᱨ ᱨᱮ ᱢᱮᱱᱟᱜᱼᱟ᱾ ᱯᱟᱢᱤᱨ ᱢᱟᱞᱵᱷᱩᱢᱤ ᱫᱚ ᱡᱟᱦᱟᱸ ᱯᱨᱤᱛᱷᱤᱵᱤ ᱨᱮᱱᱟᱜ ᱪᱷᱟᱫᱽ ᱵᱚᱱ ᱢᱮᱱᱫᱟ᱾ ᱛᱟᱨᱯᱚᱨᱮ ᱱᱚᱰᱮ 43 ᱱᱟᱢᱵᱟᱨ ᱨᱮ ᱢᱮᱱᱟᱜᱼᱟ, ᱯᱨᱤᱛᱷᱤᱵᱤᱨ ᱫᱤᱨᱜᱷᱚᱛᱚᱢᱚ ᱱᱚᱫᱤ ᱠᱳᱱᱴᱤ? নীল নদ। ᱦᱳᱭ, ᱛᱟᱦᱞᱮ ᱱᱚᱰᱮ ᱯᱨᱤᱛᱷᱤᱵᱤᱨ ᱫᱤᱨᱜᱷᱚᱛᱚᱢᱚ ᱱᱚᱫᱤ ᱫᱚ ᱱᱤᱞ ᱱᱚᱫ ᱦᱩᱭᱮᱱ ᱛᱟᱵᱚᱱᱟ᱾ ᱟᱨ ᱡᱩᱫᱤ ᱢᱮᱛᱟ ᱵᱚᱱᱟᱭ ᱡᱮ ᱵᱨᱤᱦᱚᱛᱛᱚᱢᱚ ᱱᱚᱫᱤ, ᱩᱱ ᱫᱚ ᱚᱠᱟᱴᱟᱜ ᱦᱩᱭᱩᱜ ᱛᱟᱵᱚᱱᱟ? ᱟᱢᱟᱡᱚᱱ᱾ ᱟᱢᱟᱡᱚᱱ᱾ ᱛᱚᱢᱚ ᱡᱩᱫᱤ ᱞᱟᱹᱭᱟᱭ, ᱩᱱ ᱫᱚ ᱟᱢᱟᱡᱚᱱ ᱦᱩᱭᱮᱱ ᱛᱟᱵᱚᱱᱟ᱾ ᱟᱨ ᱱᱚᱣᱟ ᱡᱟᱦᱟᱸ ᱢᱤᱥᱤᱥᱤᱯᱤ, ᱢᱤᱥᱳᱨᱤ, ᱱᱚᱣᱟ ᱦᱚᱸ ᱟᱹᱰᱤ ᱥᱚᱢᱚᱭ ᱠᱚᱥᱪᱮᱱ ᱧᱮᱞᱚᱜ, ᱢᱟᱱᱮ ᱮᱢ ᱜᱮᱭᱟ ᱠᱚ ᱡᱮ ᱯᱟᱠᱷᱤᱨ ᱯᱟᱭᱮᱨ ᱢᱚᱛᱚ ᱵᱚᱫᱤᱯ ᱚᱠᱟᱨᱮ ᱧᱮᱞᱚᱜᱼᱟ? ᱢᱤᱥᱤᱥᱤᱯᱤ, ᱢᱤᱥᱳᱨᱤ ᱵᱚᱫᱤᱯ, ᱚᱱᱟ ᱫᱚ ᱯᱟᱠᱷᱤᱨ ᱯᱟᱭᱮᱨ ᱢᱚᱛᱚ ᱵᱚᱫᱤᱯ᱾ ᱯᱟᱠᱷᱤᱨ ᱯᱟᱭᱮᱨ ᱢᱚᱛᱚ ᱵᱚᱫᱤᱯ, ᱱᱚᱣᱟ ᱫᱚ ᱛᱟᱦᱞᱮ ᱢᱤᱥᱤᱥᱤᱯᱤ, ᱢᱤᱥᱳᱨᱤ᱾ ᱪᱚᱞᱚ ᱱᱮᱠᱥᱴ ᱠᱚᱥᱪᱮᱱ ᱧᱮᱞ ᱞᱮᱜᱮ ᱵᱚᱱ᱾ 44 ᱱᱟᱢᱵᱟᱨ ᱨᱮ ᱱᱚᱰᱮ ᱢᱮᱱᱟᱜ ᱛᱟᱵᱚᱱᱟ, নিম্নলিখিত কোন দেশটি ভারতবর্ষের উত্তর দিকে অবস্থিত নয়? ᱱᱚᱰᱮ ᱢᱮᱱᱟᱜᱼᱟ ᱢᱟᱭᱟᱱᱢᱟᱨ ᱦᱩᱭᱩᱜᱼᱟ᱾ ᱦᱳᱭ, ᱱᱚᱰᱮ ᱫᱚ ᱢᱟᱭᱟᱱᱢᱟᱨ ᱛᱟᱵᱚᱱᱟ᱾ ᱟᱨ ᱵᱷᱩᱴᱟᱱ, ᱱᱮᱯᱟᱞ᱾ ᱪᱤᱱ, ᱱᱚᱣᱟ ᱠᱚᱫᱚ ᱥᱟᱫᱷᱟᱨᱚᱱᱚᱛᱚ ᱩᱛᱛᱚᱨ ᱨᱮ ᱢᱮᱱᱟᱜ ᱛᱟᱵᱚᱱᱟ, ᱟᱨ ᱢᱟᱭᱟᱱᱢᱟᱨ ᱫᱚ ᱯᱩᱨᱵᱚ ᱥᱮᱫ᱾ ᱯᱩᱨᱵᱚ᱾ ᱛᱟᱨᱯᱚᱨ ᱱᱚᱰᱮ 45 ᱱᱟᱢᱵᱟᱨ ᱠᱚᱥᱪᱮᱱ ᱢᱮᱱᱫᱟᱭ, ঝাড়খণ্ড রাজ্যে অবস্থিত জামশেদপুর নিম্নলিখিত কোন নদীটির তীরে অবস্থিত? ᱱᱚᱰᱮ ᱢᱮᱱᱫᱟᱭ ᱥᱩᱵᱚᱨᱱᱚᱨᱮᱠᱷᱟ, ᱡᱚᱢᱩᱱᱟ, ᱜᱚᱝᱜᱟ, ᱢᱚᱦᱟᱱᱚᱫᱤ᱾ ᱚᱠᱟᱴᱟᱜ ᱦᱩᱭᱩᱜ ᱛᱟᱵᱚᱱᱟ? ᱥᱩᱵᱚᱨᱱᱚᱨᱮᱠᱷᱟ᱾ ᱦᱳᱭ᱾ ᱥᱩᱵᱚᱨᱱᱚᱨᱮᱠᱷᱟ᱾ ᱱᱚᱣᱟ ᱛᱟᱦᱞᱮ ᱥᱩᱵᱚᱨᱱᱚᱨᱮᱠᱷᱟ ᱱᱚᱭ ᱨᱮ ᱦᱩᱭᱮᱱ ᱛᱟᱵᱚᱱᱟ᱾ ᱛᱟᱨᱯᱚᱨ ᱱᱚᱰᱮ 46 ᱱᱟᱢᱵᱟᱨ ᱠᱚᱥᱪᱮᱱ ᱢᱮᱱᱫᱟᱭ, ᱠᱨᱤᱥᱱᱚ ᱢᱨᱤᱛᱛᱤᱠᱟ ᱵᱟ ᱡᱟᱦᱟᱸ ᱵᱞᱟᱠ ᱥᱚᱭᱮᱞ নিম্নলিখিত কোন চাষের জন্য সর্বাপেক্ষা উপযুক্ত? ধান, তুলো। ᱯᱟᱴ, ᱛᱩᱞᱟ᱾ ᱛᱩᱞᱟ᱾ ᱛᱟᱦᱞᱮ ᱱᱚᱰᱮ ᱫᱚ ᱛᱩᱞᱟ ᱦᱩᱭᱱᱟ᱾ ᱛᱟᱨᱯᱚᱨ 47 ᱱᱟᱢᱵᱟᱨ ᱠᱚᱥᱪᱮᱱ ᱦᱩᱭᱮᱱ ᱛᱟᱵᱚᱱᱟ, নিচের কোন রাজ্যে বিখ্যাত কোলার স্বর্ণখনি অবস্থিত? ᱠᱚᱨᱱᱟᱴᱚᱠ᱾ ᱱᱚᱣᱟ ᱫᱚ ᱠᱚᱨᱱᱟᱴᱚᱠ ᱛᱟᱦᱞᱮ ᱦᱩᱭᱮᱱ ᱛᱟᱵᱚᱱᱟ᱾ ᱛᱟᱨᱯᱚᱨ 48 ᱱᱟᱢᱵᱟᱨ ᱨᱮ ᱢᱮᱱᱫᱟᱭ, বিখ্যাত শিবসমুদ্রম জলপ্রপাত কোন নদীর উপর অবস্থিত? ᱠᱟᱵᱮᱨᱤ ᱱᱚᱫᱤ᱾ ᱦᱳᱭ, ᱠᱟᱵᱮᱨᱤ ᱱᱚᱫᱤ᱾ ᱱᱚᱣᱟ ᱛᱟᱦᱚᱞᱮ ᱱᱚᱣᱟ ᱠᱷᱚ ᱱᱟᱢᱵᱟᱨ ᱚᱯᱥᱚᱱ ᱴᱟ ᱦᱩᱭᱱᱟ, ᱡᱟᱦᱟᱸ ᱫᱚ ᱠᱚᱨᱱᱟᱴᱚᱠ᱾ ᱱᱮᱠᱥᱴ ᱠᱚᱥᱪᱮᱱ ᱵᱚᱱ ᱧᱮᱞ ᱞᱮᱜᱮ᱾ কোন দেশের সাথে ভারতের দীর্ঘতম আন্তর্জাতিক সীমানা রয়েছে? ᱱᱚᱰᱮ ᱢᱮᱱᱫᱟᱭ ᱱᱮᱯᱟᱞ, ᱪᱤᱱ, ᱵᱟᱝᱞᱟᱫᱮᱥ, ᱯᱟᱠᱤᱥᱛᱟᱱ᱾ ᱵᱟᱝᱞᱟᱫᱮᱥ᱾ ᱵᱟᱝᱞᱟᱫᱮᱥ᱾ ᱦᱳᱭ, ᱵᱟᱝᱞᱟᱫᱮᱥ ᱥᱚᱸᱜᱮ᱾ ᱛᱟᱦᱚᱞᱮ ᱱᱚᱣᱟ ᱜᱚ ᱱᱟᱢᱵᱟᱨ ᱚᱯᱥᱚᱱ ᱴᱟ ᱦᱩᱭᱮᱱ ᱛᱟᱵᱚᱱᱟ᱾ ᱛᱤᱱᱟᱹᱜ ᱢᱮᱱᱟᱜᱼᱟ ᱰᱤᱥᱴᱮᱱᱥ ᱴᱟ? ᱞᱟᱹᱭ ᱛᱟᱵᱚᱱ ᱯᱮ ᱡᱩᱫᱤ ᱢᱚᱱᱮ ᱢᱮᱱᱟᱜ ᱠᱷᱟᱱ᱾ 4700 ᱥᱮ ᱛᱤᱱᱟᱹᱜ? 4096 ᱠᱤᱢᱤ᱾ 4096᱾ ᱟᱨ ᱱᱚᱣᱟ ᱫᱚ ᱡᱷᱚᱛᱚ ᱠᱷᱚᱱ ᱵᱮᱥᱤ ᱦᱩᱭᱱᱟ, ᱟᱨ ᱡᱷᱚᱛᱚ ᱠᱷᱚᱱ ᱠᱚᱢ ᱫᱚ ᱚᱠᱟᱴᱟᱜ ᱨᱮ ᱢᱮᱱᱟᱜᱼᱟ? ᱵᱷᱩᱴᱟᱱ᱾ ᱵᱷᱩᱴᱟᱱ ᱫᱚ ᱵᱟᱝ, ᱟᱯᱷᱜᱟᱱᱤᱥᱛᱷᱟᱱ ᱨᱮ ᱡᱷᱚᱛᱚ ᱠᱷᱚᱱ ᱠᱚᱢ, 106 ᱠᱤᱢᱤ᱾ ᱟᱯᱷᱜᱟᱱᱤᱥᱛᱷᱟᱱ ᱨᱮ᱾ ᱟᱯᱷᱜᱟᱱᱤᱥᱛᱷᱟᱱ ᱨᱮ, ᱚᱸᱰᱮ ᱫᱚ 106 ᱠᱤᱢᱤ, ᱡᱷᱚᱛᱚ ᱠᱷᱚᱱ ᱠᱚᱢ᱾ ᱵᱷᱩᱴᱟᱱ ᱨᱮᱫᱚ ᱢᱮᱱᱟᱜ ᱛᱟᱵᱚᱱᱟ 699 ᱠᱤᱢᱤ᱾ ᱛᱟᱨᱯᱚᱨ ᱱᱚᱰᱮ 50 ᱱᱟᱢᱵᱟᱨ ᱠᱚᱥᱪᱮᱱ ᱦᱩᱭᱮᱱ ᱛᱟᱵᱚᱱᱟ, পশ্চিমবঙ্গে কোন বছর স্বাস্থ্যসাথী প্রকল্প প্রথম ঘোষিত হয়? 2015, 2017, 2019, 2016, ᱚᱠᱟᱴᱟᱜ ᱦᱩᱭᱩᱜ ᱛᱟᱵᱚᱱᱟ? 2016᱾ ᱦᱮᱸ, ᱥᱟᱥᱛᱷᱚ ᱥᱟᱛᱷᱤ 2016, ᱥᱟᱥᱛᱷᱚ ᱥᱟᱛᱷᱤ, ᱛᱟᱨᱯᱚᱨᱮ ᱠᱷᱟᱫᱽᱫᱚ ᱥᱟᱛᱷᱤ, ᱚᱱᱟ ᱫᱚ 2016 ᱨᱮ᱾ ᱡᱮᱢᱚᱱ ᱟᱨᱚ ᱟᱵᱚᱣᱟᱜ ᱯᱚᱥᱪᱤᱢ ᱵᱚᱝᱜᱚ ᱨᱮ ᱟᱨᱚ ᱵᱤᱵᱷᱤᱱᱱᱚ ᱡᱟᱦᱟᱸ ᱥᱟᱥᱛᱷᱚ ᱯᱨᱚᱠᱚᱞᱯᱚ ᱠᱚ ᱢᱮᱱᱟᱜᱼᱟ, ᱚᱱᱟ ᱠᱚ ᱢᱚᱱᱮ ᱫᱚᱦᱚᱭ ᱦᱩᱭᱩᱜ ᱛᱟᱵᱚᱱᱟ᱾ ᱡᱮᱢᱚᱱ ᱟᱵᱚᱣᱟᱜ ᱡᱟᱦᱟᱸ ᱡᱩᱫᱤ ᱵᱚᱱ ᱧᱮᱞᱟ ᱡᱮ ᱥᱚᱵᱩᱡ ᱥᱟᱛᱷᱤ, ᱡᱟᱦᱟᱸ ᱥᱟᱭᱠᱮᱞ ᱡᱟᱦᱟᱸ ᱠᱚ ᱮᱢᱟ ᱠᱚ ᱠᱟᱱᱟ, ᱚᱱᱟ ᱫᱚ ᱛᱤᱱᱟᱹᱜ ᱥᱟᱞ ᱨᱮ ᱪᱟᱹᱞᱩ ᱞᱮᱱᱟ? 2013᱾ ᱵᱟᱝ᱾ ᱥᱚᱵᱩᱡ ᱥᱟᱛᱷᱤ ᱫᱚ 2015 ᱨᱮ᱾ 2015᱾ 2015 ᱥᱟᱞ ᱨᱮ, ᱥᱚᱵᱩᱡ ᱥᱟᱛᱷᱤ᱾ ᱟᱨ ᱡᱩᱫᱤ ᱠᱚ ᱞᱟᱹᱭᱟ ᱠᱚᱱᱱᱟᱥᱨᱤ? ᱠᱚᱱᱱᱟᱥᱨᱤ ᱫᱚ ᱦᱩᱭ ᱞᱮᱱᱟ 2013 ᱨᱮ᱾ ᱟᱨ ᱡᱟᱦᱟᱸ ᱫᱩᱣᱟᱨᱮ ᱥᱚᱨᱠᱟᱨ, ᱚᱱᱟ ᱫᱚ ᱛᱤᱥ ᱦᱩᱭ ᱞᱮᱱ ᱛᱟᱵᱚᱱᱟ? 2022-23᱾ 2020 ᱨᱮ ᱚᱱᱟ ᱫᱚ, ᱫᱩᱣᱟᱨᱮ ᱥᱚᱨᱠᱟᱨ ᱡᱟᱦᱟᱸ᱾ ᱟᱨ ᱡᱩᱵᱚ ᱟᱨ ᱛᱟᱨᱯᱚᱨᱮ ᱟᱨ ᱢᱤᱫᱴᱮᱱ ᱡᱮᱢᱚᱱ ᱱᱚᱰᱮ ᱤᱢᱯᱚᱨᱴᱮᱱᱴ ᱜᱮ ᱛᱟᱵᱚᱱᱟ, ᱡᱟᱦᱟᱸ ᱥᱮᱵᱷ ᱞᱟᱭᱤᱯᱷ ᱥᱮᱵᱷ ᱰᱨᱟᱭᱤᱵᱷ᱾ ᱥᱮᱵᱷ ᱞᱟᱭᱤᱯᱷ ᱥᱮᱵᱷ ᱰᱨᱟᱭᱤᱵᱷ, ᱱᱚᱣᱟ ᱫᱚ ᱪᱟᱹᱞᱩ ᱞᱮᱱᱟ 2016 ᱨᱮ᱾ ᱛᱟᱨᱯᱚᱨ ᱱᱚᱰᱮ 51 ᱱᱟᱢᱵᱟᱨ ᱠᱚᱥᱪᱮᱱ ᱢᱮᱱᱫᱟᱭ, কতক্ষণ অন্তর জোয়ার ভাটা আসে? 24 ᱜᱷᱚᱱᱴᱟ, 12 ᱜᱷᱚᱱᱴᱟ, 6 ᱜᱷᱚᱱᱴᱟ, 18 ᱜᱷᱚᱱᱴᱟ, ᱚᱠᱟᱴᱟᱜ ᱦᱩᱭᱩᱜ ᱛᱟᱵᱚᱱᱟ? 6 ᱜᱷᱚᱱᱴᱟ᱾ 6 ᱜᱷᱚᱱᱴᱟ᱾ ᱱᱚᱣᱟ ᱛᱟᱦᱚᱞᱮ ᱱᱚᱣᱟ ᱜᱚ ᱱᱟᱢᱵᱟᱨ ᱚᱯᱥᱮᱱ ᱛᱟᱵᱚᱱᱟ 6 ᱜᱷᱚᱱᱴᱟ᱾ ᱛᱟᱨᱯᱚᱨ ᱢᱮᱱᱟᱜᱼᱟ 52 ᱱᱟᱢᱵᱟᱨ ᱠᱚᱥᱪᱮᱱ, নিম্নলিখিত কোন মালভূমি আগ্নেয়গিরির লাভার দ্বারা সৃষ্ট হয়েছে? পামির মালভূমি, দাক্ষিণাত্য মালভূমি, ছোটনাগপুর মালভূমি, তিব্বত মালভূমি, ᱚᱠᱟᱴᱟᱜ ᱦᱩᱭᱩᱜ ᱛᱟᱵᱚᱱᱟ? ᱛᱤᱵᱵᱚᱛ᱾ ᱵᱟᱝ, ᱱᱚᱣᱟ ᱫᱚ ᱫᱟᱠᱠᱷᱤᱱᱟᱛᱛᱚ ᱢᱟᱞᱵᱷᱩᱢᱤ, ᱱᱚᱣᱟ ᱠᱷᱚ ᱱᱟᱢᱵᱟᱨ ᱚᱯᱥᱮᱱᱴᱟ ᱦᱩᱭᱩᱜ ᱛᱟᱵᱚᱱᱟ᱾ ᱛᱟᱨᱯᱚᱨ ᱱᱚᱰᱮ 53 ᱱᱟᱢᱵᱟᱨ ᱠᱚᱥᱪᱮᱱ ᱢᱮᱱᱫᱟᱭ ᱡᱮ ভারতের উপকূলরেখার দৈর্ঘ্য কত? 5516 ᱠᱤᱢᱤ, 16.6 ᱠᱤᱢᱤ, 3316.6 ᱠᱤᱢᱤ, 7516.6 ᱠᱤᱢᱤ, ᱥᱮ 4516.6 ᱠᱤᱢᱤ, ᱚᱠᱟᱴᱟᱜ ᱦᱩᱭᱩᱜ ᱛᱟᱵᱚᱱᱟ? ভারতের উপকূলরেখার দৈর্ঘ্য, ᱱᱚᱣᱟ ᱫᱚ ᱱᱚᱣᱟ ᱜᱚ ᱱᱟᱢᱵᱟᱨ ᱚᱯᱥᱚᱱᱴᱟ ᱦᱩᱭᱩᱜ ᱛᱟᱵᱚᱱᱟ, 7516.6 ᱠᱤᱢᱤ᱾ ᱛᱟᱨᱯᱚᱨ ᱱᱚᱰᱮ ᱢᱮᱱᱫᱟᱭ 54 ᱱᱟᱢᱵᱟᱨ ᱨᱮ, ᱯᱨᱤᱛᱷᱤᱵᱤᱨ ᱥᱩᱥᱠᱚᱛᱚᱢᱚ ᱢᱚᱨᱩᱵᱷᱩᱢᱤ ᱚᱠᱟᱴᱟᱜ ᱦᱩᱭᱩᱜ ᱛᱟᱵᱚᱱᱟ? ᱜᱳᱵᱤ, ᱟᱴᱟᱠᱟᱢᱟ, ᱛᱷᱚᱨ, ᱥᱟᱦᱟᱨᱟ᱾ ᱟᱴᱟᱠᱟᱢᱟ᱾ ᱦᱳᱭ, ᱟᱨ ᱠᱤᱪᱷᱩ ᱠᱷᱚᱱ ᱞᱟᱦᱟ ᱡᱮᱢᱚᱱ ᱯᱟᱲᱦᱟᱣ ᱠᱮᱫᱟ ᱵᱚᱱ ᱡᱮ ᱚᱠᱟᱨᱮ ᱚᱱᱟ ᱫᱚ, ᱚᱱᱟ ᱡᱮᱢᱚᱱ ᱟᱵᱚ ᱯᱟᱲᱦᱟᱣ ᱠᱮᱫᱟ ᱵᱚᱱ ᱡᱮ ᱚᱱᱟ ᱫᱚ ᱢᱮᱱᱟᱜ ᱛᱟᱵᱚᱱᱟ ᱫᱚᱠᱠᱷᱤᱱ ᱟᱢᱮᱨᱤᱠᱟ ᱨᱮ, ᱟᱨ ᱱᱚᱰᱮ ᱫᱚ ᱚᱱᱟ ᱧᱩᱛᱩᱢᱴᱟ ᱵᱟᱰᱟᱭ ᱦᱚᱪᱚᱭ ᱠᱟᱫᱟᱭ᱾ ᱛᱟᱨᱯᱚᱨ ᱱᱚᱰᱮ 55 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱡᱚᱞᱫᱟᱯᱟᱲᱟ ᱚᱵᱷᱚᱭᱟᱨᱚᱱᱱᱚ ᱠᱳᱛᱷᱟᱭ ᱚᱵᱚᱥᱛᱷᱤᱛᱚ? ᱱᱚᱣᱟ ᱫᱚ ᱚᱠᱟᱨᱮ ᱢᱮᱱᱟᱜ ᱛᱟᱵᱚᱱᱟ? ᱢᱚᱫᱽᱫᱷᱚᱯᱨᱚᱫᱮᱥ, ᱯᱚᱥᱪᱤᱢ ᱵᱚᱝᱜᱚ, ᱟᱥᱟᱢ, ᱛᱟᱢᱤᱞᱱᱟᱲᱩ᱾ ᱯᱚᱥᱪᱤᱢ ᱵᱚᱝᱜᱚ᱾ ᱦᱳᱭ, ᱟᱵᱚ ᱯᱚᱥᱪᱤᱢ ᱵᱚᱝᱜᱚ ᱨᱮᱱᱟᱜ ᱚᱠᱟ ᱡᱮᱞᱟ ᱵᱟᱰᱟᱭ ᱛᱟᱵᱚᱱᱟᱯᱮ? ᱦᱳᱭ, ᱟᱞᱤᱯᱩᱨ ᱫᱩᱣᱟᱨ ᱡᱮᱞᱟ ᱨᱮ᱾ ᱟᱨ ᱱᱚᱣᱟ ᱡᱚᱞᱫᱟᱯᱟᱲᱟ ᱚᱵᱷᱚᱭᱟᱨᱚᱱᱱᱚ ᱫᱚ ᱪᱮᱫ ᱡᱚᱱᱱᱮ ᱵᱤᱠᱠᱷᱟᱛᱚ? ᱮᱠ ᱥᱤᱝᱜᱚ ᱜᱚᱱᱰᱟᱨ᱾ ᱮᱠ ᱥᱤᱝᱜᱚ ᱜᱚᱱᱰᱟᱨ᱾ ᱮᱠ ᱥᱤᱝᱜᱚ ᱜᱚᱱᱰᱟᱨ ᱡᱚᱱᱱᱮ ᱵᱤᱠᱠᱷᱟᱛᱚ᱾ ᱛᱟᱨᱯᱚᱨ 56 ᱱᱟᱢᱵᱟᱨ ᱠᱚᱥᱪᱮᱱ ᱢᱮᱱᱟᱜ ᱛᱟᱵᱚᱱᱟ, ᱥৌরজগতের একমাত্র গ্রহ পূর্ব থেকে পশ্চিম দিকে ঘোরে, তার নাম কি? ᱥᱚᱱᱤ, ᱵᱨᱤᱦᱚᱥᱯᱚᱛᱤ, ᱥᱩᱠᱨᱚ, ᱤᱭᱩᱨᱮᱱᱟᱥ᱾ ᱚᱠᱚᱭ ᱦᱩᱭᱩᱜᱼᱟᱭ? ᱥᱩᱠᱨᱚ᱾ ᱦᱳᱭ, ᱥᱩᱠᱨᱚ ᱦᱩᱭᱱᱟᱭ ᱛᱟᱦᱚᱞᱮ ᱯᱩᱨᱵᱚ ᱛᱷᱮᱠᱮ ᱯᱚᱥᱪᱤᱢᱮ ᱟᱹᱪᱩᱨᱚᱜᱼᱟᱭ᱾ ᱛᱟᱨᱯᱚᱨ ᱱᱚᱰᱮ 57 ᱱᱟᱢᱵᱟᱨ ᱢᱮᱱᱫᱟᱭ, ᱢᱚধ্যপ্রদেশের অমরকন্টক থেকে কোন নদী উৎপত্তি হয়েছে? তাপ্তি, মাহি, নর্মদা, তুঙ্গভদ্রা। ᱱᱚᱨᱢᱚᱫᱟ᱾ ᱱᱚᱨᱢᱚᱫᱟ᱾ ᱱᱚᱨᱢᱚᱫᱟ, ᱛᱟᱦᱚᱞᱮ ᱱᱚᱣᱟ ᱜᱚ ᱱᱟᱢᱵᱟᱨ ᱚᱯᱥᱚᱱᱴᱟ ᱦᱩᱭᱱᱟ᱾ ᱟᱨ ᱛᱟᱯᱛᱤ ᱫᱚ, ᱱᱚᱣᱟ ᱫᱚ ᱩᱛᱯᱚᱱᱱᱚ ᱠᱟᱱᱟ ᱢᱚᱫᱽᱫᱷᱚᱯᱨᱚᱫᱮᱥ ᱨᱮᱱᱟᱜ ᱥᱟᱛᱯᱩᱨᱟ ᱯᱚᱨᱵᱚᱛ, ᱚᱸᱰᱮ ᱠᱷᱚᱱ᱾ ᱟᱨ ᱢᱟᱦᱤ ᱦᱚᱸ ᱢᱚᱫᱽᱫᱷᱚᱯᱨᱚᱫᱮᱥ ᱚᱸᱰᱮ ᱠᱷᱚᱱ ᱜᱮ, ᱱᱚᱣᱟ ᱢᱟᱦᱤ ᱦᱚᱸ ᱢᱚᱫᱽᱫᱷᱚᱯᱨᱚᱫᱮᱥ ᱚᱸᱰᱮ ᱠᱷᱚᱱ ᱜᱮ᱾ ᱟᱨ ᱛᱩᱝᱜᱚᱵᱷᱚᱫᱨᱟ ᱫᱚ, ᱱᱚᱣᱟ ᱫᱚ ᱦᱩᱭᱩᱜ ᱠᱟᱱ ᱛᱟᱵᱚᱱᱟ ᱠᱚᱨᱱᱟᱴᱚᱠ ᱨᱮᱱᱟᱜ ᱯᱚᱥᱪᱤᱢ ᱜᱷᱟᱴ ᱯᱚᱨᱵᱚᱛ᱾ ᱛᱩᱝᱜᱚᱵᱷᱚᱫᱨᱟ, ᱱᱚᱣᱟ ᱫᱚ ᱠᱚᱨᱱᱟᱴᱚᱠ ᱨᱮᱱᱟᱜ ᱯᱚᱥᱪᱤᱢ ᱜᱷᱟᱴ ᱯᱚᱨᱵᱚᱛ ᱠᱷᱚᱱ᱾ ᱛᱟᱨᱯᱚᱨ ᱱᱚᱰᱮ 58 ᱱᱟᱢᱵᱟᱨ ᱠᱚᱥᱪᱮᱱ ᱦᱩᱭᱮᱱ ᱛᱟᱵᱚᱱᱟ, ভারতবর্ষের মাঝখান দিয়ে যে অক্ষাংশ গেছে তা হলো নিরক্ষরেখা, মকর ক্রান্তি রেখা, কর্কট ক্রান্তি রেখা, সুমেরু বৃত্ত। ᱚᱠᱟᱴᱟᱜ ᱦᱩᱭᱩᱜ ᱛᱟᱵᱚᱱᱟ? ᱠᱚᱨᱠᱚᱴ ᱠᱨᱟᱱᱛᱤ ᱨᱮᱠᱷᱟ᱾ ᱦᱳᱭ, ᱠᱚᱨᱠᱚᱴ ᱨᱮᱠᱷᱟ᱾ ᱟᱵᱚ ᱵᱷᱟᱨᱚᱛ ᱨᱮᱱᱟᱜ ᱛᱤᱱᱟᱹᱜ ᱨᱟᱡᱽᱡᱚ ᱪᱮᱛᱟᱱ ᱛᱮ ᱪᱟᱞᱟᱣ ᱠᱟᱱᱟᱭ? ᱟᱴᱴᱤ ᱨᱟᱡᱽᱡᱚ, ᱟᱴᱴᱤ᱾ ᱟᱴᱴᱤ ᱨᱟᱡᱽᱡᱚ ᱪᱮᱛᱟᱱ ᱛᱮ᱾ ᱨᱟᱡᱽᱡᱚ ᱠᱚᱫᱚ ᱚᱠᱚᱭ ᱠᱚ ᱠᱟᱱᱟ ᱠᱚ, ᱡᱩᱫᱤ ᱞᱟᱹᱭ ᱫᱟᱲᱮ ᱛᱟᱵᱚᱱᱟ ᱯᱮ, ᱞᱟᱹᱭ ᱛᱟᱵᱚᱱ ᱯᱮ᱾ ᱨᱟᱡᱽᱡᱚ ᱠᱚᱫᱚ ᱦᱩᱭᱩᱜ ᱠᱟᱱ ᱛᱟᱵᱚᱱᱟ ᱜᱩᱡᱽᱨᱟᱴ, ᱢᱚᱫᱽᱫᱷᱚᱯᱨᱚᱫᱮᱥ, ᱛᱟᱨᱯᱚᱨᱮ ᱢᱮᱱᱟᱜ ᱛᱟᱵᱚᱱᱟ ᱪᱷᱚᱛᱨᱤᱥᱜᱚᱲ, ᱡᱷᱟᱲᱠᱷᱚᱸᱰ, ᱯᱚᱥᱪᱤᱢ ᱵᱚᱝᱜᱚ, ᱛᱨᱤᱯᱩᱨᱟ, ᱢᱤᱡᱳᱨᱟᱢ, ᱱᱚᱣᱟ ᱠᱚ᱾ ᱛᱟᱨᱯᱚᱨ ᱱᱚᱰᱮ 59 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, দামোদর নদের উৎপত্তি হয়েছে হিমালয় থেকে, ছোটনাগপুর মালভূমি থেকে, রাজমহল মালভূমি থেকে, ᱥᱮ ᱯᱩᱨᱵᱚᱜᱷᱟᱴ ᱛᱷᱮᱠᱮ, ᱚᱠᱟ ᱠᱷᱚᱱ ᱦᱩᱭᱩᱜ ᱛᱟᱵᱚᱱᱟ? ᱪᱷᱳᱴᱳᱱᱟᱜᱽᱯᱩᱨ ᱢᱟᱞᱵᱷᱩᱢᱤ᱾ ᱦᱳᱭ, ᱵᱤᱦᱟᱨ ᱨᱮᱱᱟᱜ ᱪᱷᱳᱴᱱᱟᱜᱽᱯᱩᱨ ᱢᱟᱞᱵᱷᱩᱢᱤ ᱠᱷᱚᱱ ᱱᱚᱣᱟ ᱫᱟᱢᱳᱫᱚᱨ ᱱᱟᱹᱭ ᱨᱮᱱᱟᱜ ᱩᱛᱯᱚᱛᱛᱤ ᱦᱩᱭ ᱠᱟᱱᱟ᱾ ᱛᱟᱦᱚᱞᱮ ᱛᱟᱨᱯᱚᱨ ᱱᱚᱰᱮ 60 ᱱᱟᱢᱵᱟᱨ ᱨᱮ ᱢᱮᱱᱟᱜ ᱛᱟᱵᱚᱱᱟ, নিচের কোন নদীটি নামচা বারোয়াতে উল্টো ইউ আকৃতির বাঁক নিয়ে ভারতে প্রবেশ করে? ব্রহ্মপুত্র, গঙ্গা, সোন, তিস্তা, ᱚᱠᱟᱴᱟᱜ ᱦᱩᱭᱩᱜ ᱛᱟᱵᱚᱱᱟ? ᱵᱨᱚᱦᱢᱚᱯᱩᱛᱨᱚ᱾ ᱦᱳᱭ, ᱱᱚᱣᱟ ᱫᱚ ᱛᱟᱦᱚᱞᱮ ক অপশনটা ᱦᱩᱭᱮᱱ ᱛᱟᱵᱚᱱᱟ, ᱵᱨᱚᱦᱢᱚᱯᱩᱛᱨᱚ᱾ লবণাক্ত জলে উৎপন্ন চারা গাছকে বলে, ᱢᱟᱱᱮ ᱞᱚᱵᱚᱱᱟᱠᱛᱚ ᱫᱟᱜ ᱨᱮ ᱡᱟᱦᱟᱸ ᱩᱛᱯᱚᱱᱱᱚᱜᱼᱟ, ᱚᱱᱟ ᱪᱟᱨᱟ ᱜᱟᱪᱷ ᱠᱚᱫᱚ ᱪᱮᱫ ᱠᱚ ᱢᱮᱱᱟ? ᱦᱟᱭᱰᱨᱳᱯᱷᱟᱭᱤᱴ, ᱢᱮᱥᱳᱯᱷᱟᱭᱤᱴ, ᱦᱮᱞᱳᱯᱷᱟᱭᱤᱴ, ᱛᱷᱮᱞᱳᱯᱷᱟᱭᱤᱴ, ᱚᱠᱟᱴᱟᱜ ᱦᱩᱭᱩᱜ ᱛᱟᱵᱚᱱᱟ? ᱦᱮᱞᱳᱯᱷᱟᱭᱤᱴ᱾ ᱦᱳᱭ, ᱦᱮᱞᱳᱯᱷᱟᱭᱤᱴ ᱵᱟ ᱞᱚᱵᱚᱱᱟᱢᱵᱩ ᱩদ্ভিদ ᱡᱟᱦᱟᱸ ᱠᱚᱵᱚᱱ ᱢᱮᱱᱫᱟ, ᱚᱱᱟ᱾ ᱛᱟᱨᱯᱚᱨ 62 ᱱᱟᱢᱵᱟᱨ ᱠᱚᱥᱪᱮᱱ ᱦᱩᱭᱮᱱ ᱛᱟᱵᱚᱱᱟ, কোনটি উত্তরবঙ্গের নদী নয়? ᱢᱮᱱᱫᱟᱭ ᱡᱮ ᱱᱚᱣᱟ ᱠᱚ ᱢᱚᱫᱽᱫᱷᱮ ᱚᱠᱟᱴᱟᱜ ᱫᱚ ᱩᱛᱛᱚᱨ ᱵᱚᱝᱜᱚ ᱨᱮᱱᱟᱜ ᱱᱚᱫᱤ ᱵᱟᱝ ᱠᱟᱱᱟ? ᱠᱟᱞᱡᱟᱱᱤ, ᱦᱚᱞᱫᱤ, ᱨᱟᱭᱰᱟᱠ, ᱡᱚᱞᱰᱷᱟᱠᱟ, ᱱᱚᱣᱟ ᱠᱚ ᱢᱚᱫᱽᱫᱷᱮ᱾ ᱠᱟᱞᱡᱟᱱᱤ᱾ ᱵᱟᱝ, ᱱᱚᱣᱟ ᱫᱚ ᱠᱟᱞᱡᱟᱱᱤ, ᱨᱟᱭᱰᱟᱠ, ᱡᱚᱞᱰᱷᱟᱠᱟ, ᱱᱩᱠᱩ ᱫᱚ ᱡᱷᱚᱛᱚ ᱦᱚᱲ ᱜᱮ ᱩᱛᱛᱚᱨ ᱵᱚᱝᱜᱚ ᱨᱮᱱᱟᱜ ᱱᱟᱹᱭ ᱠᱟᱱᱟ, ᱱᱚᱣᱟ ᱠᱚ ᱯᱮᱭᱟ ᱜᱮ᱾ ᱟᱨ ᱱᱚᱣᱟ ᱦᱚᱞᱫᱤ ᱱᱚᱫᱤ, ᱱᱚᱣᱟ ᱫᱚ ᱩᱛᱛᱚᱨ ᱵᱚᱝᱜᱚ ᱨᱮᱱᱟᱜ ᱱᱟᱹᱭ ᱵᱟᱝ ᱠᱟᱱᱟ᱾ ᱦᱚᱞᱫᱤ ᱱᱚᱫᱤ ᱫᱚ ᱠᱚᱝᱥᱟᱵᱚᱛᱤ ᱟᱨ ᱠᱮᱞᱮᱜᱷᱟᱭ, ᱱᱚᱣᱟ ᱠᱤᱱ ᱵᱟᱨᱭᱟ ᱢᱤᱞᱤᱛᱚ ᱠᱟᱛᱮ ᱦᱚᱞᱫᱤ ᱱᱚᱫᱤ ᱥᱨᱤᱥᱴᱤ ᱠᱟᱱ ᱛᱟᱵᱚᱱᱟ᱾ ᱠᱚᱝᱥᱟᱵᱚᱛᱤ, ᱠᱚᱝᱥᱟᱵᱚᱛᱤ ও ᱠᱮᱞᱮᱜᱷᱟᱭ᱾ ᱠᱚᱝᱥᱟᱵᱚᱛᱤ ও ᱠᱮᱞᱮᱜᱷᱟᱭ, ᱱᱚᱣᱟ ᱠᱤᱱ ᱵᱟᱨᱭᱟ ᱱᱟᱹᱭ ᱢᱮᱥᱟ ᱠᱟᱛᱮ ᱦᱚᱞᱫᱤ ᱱᱚᱫᱤ ᱥᱨᱤᱥᱴᱤ ᱠᱟᱱᱟ᱾ ᱛᱟᱨᱯᱚᱨ 63 ᱱᱟᱢᱵᱟᱨ ᱨᱮ ᱢᱮᱱᱟᱜ ᱛᱟᱵᱚᱱᱟ, ভাগীরথী এবং অলকা নদীর অলকানন্দা নদীর সঙ্গমস্থল হলো, ᱚᱠᱟᱴᱟᱜ ᱦᱩᱭᱩᱜ ᱛᱟᱵᱚᱱᱟ? ᱫᱮᱵᱚᱯᱨᱚᱭᱟᱜᱽ, ᱠᱚᱨᱱᱚᱯᱨᱚᱭᱟᱜᱽ, ᱨᱩᱫᱨᱚᱯᱨᱚᱭᱟᱜᱽ, ᱦᱚᱨᱤᱫᱫᱟᱨ, ᱚᱠᱟᱴᱟᱜ ᱦᱩᱭᱩᱜ ᱛᱟᱵᱚᱱᱟ? ᱫᱮᱵᱚᱯᱨᱚᱭᱟᱜᱽ᱾ ᱫᱮᱵᱚᱯᱨᱚᱭᱟᱜᱽ᱾ ᱱᱚᱣᱟᱴᱟᱜ ᱛᱟᱦᱞᱮ ᱯᱨᱚᱛᱷᱚᱢ ᱚᱯᱥᱚᱱᱴᱟ ᱦᱩᱭᱮᱱ ᱛᱟᱵᱚᱱᱟ᱾ ᱟᱨ ᱟᱵᱚ ᱯᱟᱲᱦᱟᱣ ᱞᱮᱫᱟ ᱵᱚᱱ ᱡᱮ ᱯᱨᱚᱭᱟᱜᱽ ᱢᱮᱱᱟᱜ ᱛᱟᱵᱚᱱᱟ ᱟᱵᱚᱣᱟᱜ ᱛᱤᱱᱟᱹᱜ? ᱢᱚᱬᱮ ᱜᱚᱴᱮᱡ ᱢᱮᱱᱟᱜ ᱛᱟᱵᱚᱱᱟ, ᱛᱟᱭᱛᱚ? ᱫᱮᱵᱚᱯᱨᱚᱭᱟᱜᱽ, ᱛᱟᱨᱯᱚᱨᱮ ᱨᱩᱫᱨᱚᱯᱨᱚᱭᱟᱜᱽ, ᱡᱮᱢᱚᱱ ᱚᱱᱟ ᱫᱚ ᱦᱩᱭᱩᱜ ᱠᱟᱱ ᱛᱟᱵᱚᱱᱟ, ᱨᱩᱫᱨᱚᱯᱨᱚᱭᱟᱜᱽ ᱫᱚ ᱚᱞᱚᱠᱟᱱᱚᱱᱫᱟ ᱟᱨ ᱢᱚᱱᱫᱟᱠᱤᱱᱤ ᱡᱟᱦᱟᱸ, ᱚᱱᱟᱠᱤᱱ ᱵᱟᱨᱭᱟ ᱱᱟᱹᱭ᱾ ᱟᱨ ᱠᱚᱨᱱᱚᱯᱨᱚᱭᱟᱜᱽ ᱫᱚ ᱟᱵᱚ, ᱚᱱᱟ ᱫᱚ ᱦᱩᱭᱩᱜ ᱠᱟᱱᱟ ᱚᱞᱚᱠᱟᱱᱚᱱᱫᱟ ᱟᱨ ᱡᱟᱦᱟᱸ ᱯᱤᱱᱰᱟᱨ ᱜᱚᱝᱜᱟ ᱡᱟᱦᱟᱸ ᱠᱚ ᱢᱮᱱᱫᱟ ᱚᱱᱟ᱾ ᱟᱨ ᱵᱤᱥᱱᱩ ᱯᱨᱚᱭᱟᱜᱽ ᱫᱚ ᱚᱞᱚᱠᱟᱱᱚᱱᱫᱟ ᱟᱨ ᱫᱷᱚᱞᱤ ᱜᱚᱝᱜᱟ ᱵᱟ ᱡᱟᱦᱟᱸ ᱵᱤᱥᱱᱩ ᱜᱚᱝᱜᱟ ᱠᱚ ᱢᱮᱱᱫᱟ ᱚᱱᱟ᱾ ᱟᱨ ᱱᱚᱱᱫᱚ ᱯᱨᱚᱭᱟᱜᱽ ᱡᱟᱦᱟᱸ, ᱚᱱᱟ ᱫᱚ ᱚᱞᱚᱠᱟᱱᱚᱱᱫᱟ ᱟᱨ ᱱᱚᱱᱫᱟᱠᱤᱱᱤ᱾ তারপরে আরাবল্লী পর্বতমালা ভারতবর্ষের কোন রাজ্যে অবস্থিত? গুজরাট, উড়িষ্যা, রাজস্থান, মধ্যপ্রদেশ, ᱚᱠᱟᱴᱟᱜ ᱦᱩᱭᱩᱜ ᱛᱟᱵᱚᱱᱟ? ᱨᱟᱡᱚᱥᱛᱷᱟᱱ᱾ ᱨᱟᱡᱚᱥᱛᱷᱟᱱ᱾ ᱱᱚᱣᱟ ᱫᱚ ᱛᱟᱦᱚᱞᱮ ᱱᱚᱣᱟ ᱜᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ᱾ ᱛᱟᱨᱯᱚᱨ ᱱᱚᱰᱮ 65 ᱱᱟᱢᱵᱟᱨ ᱨᱮ ᱢᱮᱱᱫᱟᱭ, কাজিরাঙ্গা অভয়ারণ্য কিসের জন্য বিখ্যাত? বাঘ, হাতি, দুই সিংহ গন্ডার, এক সিংহ গন্ডার, ᱚᱠᱟᱴᱟᱜ ᱦᱩᱭᱩᱜ ᱛᱟᱵᱚᱱᱟ? কাজিরাঙ্গা অভয়ারণ্য কি বিখ্যাত? এক সিংহ গন্ডার। ᱦᱳᱭ, ᱮᱠ ᱥᱤᱝᱜᱚ ᱜᱚᱱᱰᱟᱨ᱾ ᱟᱨ ᱱᱚᱣᱟ ᱠᱟᱡᱤᱨᱟঙ্ᱜᱟ ᱚᱵᱷᱚᱭᱟᱨᱚᱱᱱᱚ ᱫᱚ ᱚᱠᱟᱨᱮ ᱢᱮᱱᱟᱜᱼᱟ? ᱟᱥᱟᱢ᱾ ᱦᱳᱭ, ᱱᱚᱣᱟ ᱫᱚ ᱟᱥᱟᱢ ᱨᱮ ᱢᱮᱱᱟᱜᱼᱟ᱾ ᱛᱟᱨᱯᱚᱨ ᱱᱚᱰᱮ 66 ᱱᱟᱢᱵᱟᱨ ᱠᱚᱥᱪᱮᱱ ᱦᱩᱭᱩᱜ ᱠᱟᱱᱟ, বাংলার দুঃখ কোন নদী বা নদকে বলা হয়? কোশি, দামোদর, অজয়, তিস্তা, ᱚᱠᱟᱴᱟᱜ ᱠᱚ ᱢᱮᱛᱟᱭᱟ? ᱫᱟᱢᱳᱫᱚᱨ᱾ ᱫᱟᱢᱳᱫᱚᱨ᱾ ᱵᱟᱝᱞᱟᱨ ᱫᱩᱠᱠᱷᱚ ᱛᱟᱦᱚᱞᱮ ᱫᱟᱢᱳᱫᱚᱨ ᱦᱩᱭᱱᱟᱭ᱾ ᱟᱨ ᱵᱤᱦᱟᱨ ᱨᱮᱱᱟᱜ ᱫᱩᱠᱠᱷᱚ ᱫᱚ ᱚᱠᱚᱭ ᱠᱚ ᱢᱮᱛᱟᱭᱟ? ᱠᱳᱥᱤ᱾ ᱦᱮᱸ, ᱵᱤᱦᱟᱨ ᱨᱮᱱᱟᱜ ᱫᱩᱠᱠᱷᱚ ᱫᱚ ᱛᱟᱦᱚᱞᱮ ᱠᱳᱥᱤ ᱦᱩᱭᱱᱟ᱾ ᱛᱟᱨᱯᱚᱨ 67 নাম্বারে ᱢᱮᱱᱟᱜ ᱛᱟᱵᱚᱱᱟ, নিচের কোনটিকে বাদামি কয়লা বলা হয়? কোক, লিগনাইট, বিটুমিনাস, অ্যানথ্রাসাইট, ᱚᱠᱟᱴᱟᱜ ᱦᱩᱭᱩᱜ ᱛᱟᱵᱚᱱᱟ? ᱞᱤᱜᱱᱟᱭᱤᱴ᱾ ᱦᱮᱸ, ᱱᱚᱣᱟ ᱞᱤᱜᱱᱟᱭᱤᱴ ᱦᱩᱭᱮᱱ ᱛᱟᱵᱚᱱᱟ ᱡᱮ ᱵᱟᱫᱟᱢᱤ ᱠᱚᱭᱞᱟ᱾ ᱠᱚᱭᱞᱟ ᱨᱮᱱᱟᱜ ᱦᱟᱹᱴᱤᱧ ᱠᱚ ᱟᱵᱚ ᱵᱟᱰᱟᱭᱟᱵᱚᱱ ᱡᱮ ᱮᱱᱛᱷᱨᱟᱥᱟᱭᱤᱴ ᱢᱮᱱᱟᱜᱼᱟ, ᱚᱱᱟ ᱫᱚ ᱦᱩᱭᱩᱜ ᱠᱟᱱᱟ ᱡᱷᱚᱛᱚ ᱠᱷᱚᱱ ᱩᱱᱱᱚᱛᱚ ᱢᱟᱱ ᱨᱮᱱᱟᱜ᱾ ᱛᱟᱨᱯᱚᱨ ᱵᱤᱴᱩᱢᱤᱱᱟᱥ, ᱞᱤᱜᱽᱱᱟᱭᱤᱴ ᱟᱨ ᱯᱤᱴ ᱠᱚᱭᱞᱟ ᱢᱮᱱᱟᱜᱼᱟ᱾ ᱟᱨ ᱵᱤᱴᱩᱢᱤᱱᱟᱥ ᱫᱚ ᱟᱵᱚ ᱵᱷᱟᱨᱚᱛ ᱨᱮ ᱡᱷᱚᱛᱚ ᱠᱷᱚᱱ ᱵᱮᱥᱤ ᱧᱟᱢᱚᱜᱼᱟ, ᱵᱤᱴᱩᱢᱤᱱᱟᱥ ᱠᱚᱭᱞᱟ᱾ ᱛᱟᱨᱯᱚᱨ ᱱᱚᱰᱮ 68 ᱱᱚᱢᱵᱚᱨ ᱨᱮ ᱢᱮᱱᱟᱜ ᱛᱟᱵᱚᱱᱟ ᱡᱮ নীল গ্রহ বলা হয় প্লুটো, ইউরেনাস, মঙ্গল, পৃথিবী, ᱚᱠᱚᱭ ᱦᱩᱭᱩᱜᱼᱟᱭ? ᱯᱨᱤᱛᱷᱤᱵᱤ᱾ ᱦᱳᱭ, নীল গ্রহ᱾ ᱯᱨᱤᱛᱷᱤᱵᱤ᱾ ᱟᱨ ᱯᱨᱤᱛᱷᱤᱵᱤ ᱵᱟᱫ ᱠᱟᱛᱮ ᱟᱨ ᱚᱠᱚᱭ ᱵᱚᱱ ᱢᱮᱛᱟᱭᱟ নীল গ্রহ? ᱱᱮᱯᱪᱩᱱ᱾ ᱦᱳᱭ, ᱯᱨᱤᱛᱷᱤᱵᱤ ᱵᱟᱫ ᱠᱟᱛᱮ ᱱᱮᱯᱪᱩᱱ ᱦᱚᱸ নীল গ্রহ ᱵᱚᱱ ᱢᱮᱛᱟᱭᱟ᱾ ᱟᱨ ᱥᱚᱵᱩᱡ ᱜᱨᱚᱦᱚ ᱫᱚ ᱛᱟᱦᱞᱮ ᱚᱠᱚᱭ ᱠᱟᱱ ᱛᱟᱵᱚᱱᱟᱭ? ᱤᱭᱩᱨᱮᱱᱟᱥ᱾ ᱦᱳᱭ, ᱤᱭᱩᱨᱮᱱᱟᱥ ᱫᱚ ᱥᱚᱵᱩᱡ ᱜᱨᱚᱦᱚ ᱮᱱ ᱛᱟᱵᱚᱱᱟᱭ᱾ ᱟᱨ ᱢᱚᱝᱜᱚᱞ ᱫᱚ? ᱞᱟᱞ ᱜᱨᱚᱦᱚ᱾ ᱜᱨᱚᱦᱚ ᱮᱱ ᱛᱟᱵᱚᱱᱟᱭ᱾ ᱛᱟᱨᱯᱚᱨ 69 ᱱᱟᱢᱵᱟᱨ ᱠᱚᱥᱪᱮᱱ ᱢᱮᱱᱫᱟᱭ, একটি জাহাজ যখন আন্তর্জাতিক তারিখ রেখাকে পশ্চিম থেকে পূর্ব দিকে অতিক্রম করে, তখন সে অর্ধেক দিন এগিয়ে যায়, সে অর্ধেক দিন পিছিয়ে যায়? একদিন এগিয়ে যায়, সে একদিন পিছিয়ে যায়, ᱚᱠᱟᱴᱟᱜ ᱦᱩᱭᱩᱜ ᱛᱟᱵᱚᱱᱟ? একদিন এগিয়ে যায়। একদিন এগিয়ে যায়। একদিন এগিয়ে যায়, ᱱᱚᱣᱟ ᱜᱚ ᱱᱟᱢᱵᱟᱨ ᱚᱯᱥᱚᱱᱴᱟ ᱛᱟᱦᱞᱮ ᱦᱩᱭᱮᱱ ᱛᱟᱵᱚᱱᱟ᱾ ᱛᱟᱨᱯᱚᱨ ᱱᱚᱰᱮ 70 ᱱᱟᱢᱵᱟᱨ ᱠᱚᱥᱪᱮᱱ, ᱱᱚᱣᱟ ᱫᱚ ᱢᱮᱱᱫᱟᱭ কোন উদ্ভিদে শ্বাসমূল দেখতে পাওয়া যায়? ᱫᱮᱵᱽᱫᱟᱨᱩ, ᱜᱚᱨᱟᱱ, ᱯᱷᱟᱨᱱ, ᱡᱟᱢ, ᱚᱠᱟᱴᱟᱜ ᱦᱩᱭᱩᱜ ᱛᱟᱵᱚᱱᱟ? ᱜᱚᱨᱟᱱ᱾ ᱜᱚᱨᱟᱱ᱾ ᱱᱚᱣᱟ ᱜᱚᱨᱟᱱ᱾ ᱛᱟᱦᱞᱮ ᱛᱮᱦᱮᱧᱟᱜ ᱯᱨᱚᱥᱱᱚ ᱠᱚᱫᱚ ᱱᱤᱱᱟᱹᱜ ᱫᱷᱟᱹᱵᱤᱡ ᱜᱮ ᱛᱮᱦᱮᱧᱟᱜ ᱟᱞᱳᱪᱚᱱᱟ ᱫᱚ ᱛᱟᱦᱮᱸ ᱦᱚᱪᱚᱱ᱾ ᱵᱟᱹᱠᱤ ᱡᱟᱦᱟᱸ ᱠᱚ ᱢᱮᱱᱟᱜᱼᱟ ᱚᱱᱟ ᱫᱚ ᱱᱮᱠᱥᱴ ᱫᱤᱱ ᱟᱞᱳᱪᱚᱱᱟᱭᱟᱵᱚᱱ᱾ ᱪᱚᱞᱚ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾